ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱛᱮᱦᱮᱧ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱ ᱜᱩᱨᱩ ᱜᱚᱢᱠᱮ ᱢᱤᱫ ᱯᱟᱨᱪᱟᱞᱟ ᱢᱟᱹᱱ ᱵᱷᱩᱡᱩᱨᱟᱢ ᱜᱚᱢᱠᱮ ᱛᱟᱹᱠᱤᱱᱟᱜ ᱤᱱᱴᱟᱨᱵᱷᱤᱭᱩ ᱠᱤᱱ ᱦᱟᱛᱟᱣ ᱞᱟᱹᱜᱤᱫ᱾ ᱟᱨ ᱱᱚᱣᱟ ᱤᱱᱴᱟᱨᱵᱷᱤᱭᱩ ᱨᱮ ᱟᱵᱚ ᱟᱭᱢᱟ ᱠᱤᱪᱷᱩ ᱵᱟᱲᱟᱭ ᱛᱮᱭᱟᱜ ᱵᱚᱱ ᱧᱟᱢᱟ, ᱡᱮᱢᱚᱱ ᱫᱚ ᱜᱩᱨᱩ ᱜᱚᱢᱠᱮ ᱛᱟᱹᱠᱤᱱᱟᱜ ᱠᱟᱹᱢᱤ ᱦᱚᱨᱟ ᱪᱮᱫ ᱞᱮᱠᱟ ᱛᱟᱦᱮᱸ ᱠᱟᱱᱟ, ᱜᱩᱨᱩ ᱜᱚᱢᱠᱮ ᱛᱟᱹᱠᱤᱱ ᱪᱮᱫ ᱞᱮᱠᱟ ᱠᱤᱱ ᱯᱟᱲᱦᱟᱣ ᱠᱚ ᱛᱟᱦᱮᱸᱫ, ᱥᱮ ᱜᱩᱨᱩ ᱜᱚᱢᱠᱮ ᱛᱟᱹᱠᱤᱱ ᱪᱮᱫ ᱪᱮᱫ ᱯᱚᱛᱚᱵ ᱠᱚᱠᱤᱱ ᱯᱟᱲᱦᱟᱣ ᱠᱚ ᱛᱟᱦᱮᱸᱫ, ᱚᱱᱟ ᱥᱟᱶᱛᱮ ᱦᱚᱸ ᱟᱨᱚ ᱟᱭᱢᱟ ᱜᱟᱱ ᱤᱱᱴᱟᱨᱮᱥᱴᱤᱝ ᱵᱟᱲᱟᱭ ᱛᱮᱭᱟᱜ ᱵᱚᱱ ᱵᱟᱲᱟᱭᱟ᱾ ᱛᱚ ᱫᱮᱞᱟ ᱮᱱᱠᱷᱟᱱ ᱵᱟᱹᱲᱛᱤ ᱚᱠᱛᱚ ᱵᱟᱝ ᱵᱤᱞᱚᱢ ᱟᱛᱮ ᱛᱮᱦᱮᱧᱟᱜ ᱱᱚᱣᱟ ᱤᱱᱴᱟᱨᱮᱥᱴᱤᱝ ᱵᱟᱲᱟᱭ ᱛᱮᱭᱟᱜ ᱵᱚᱱ ᱵᱟᱲᱟᱭ ᱞᱮᱜᱮ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱟᱫᱚ ᱱᱚᱜᱼᱚᱭ ᱛᱮᱦᱮᱧ ᱦᱮᱡ ᱟᱠᱟᱱᱟᱹᱧ ᱵᱚᱦᱚᱲᱫᱟ ᱜᱚᱨᱟᱢ ᱛᱮ, ᱢᱟᱱᱮ ᱟᱵᱚ ᱦᱟᱲᱟᱢ ᱠᱚᱣᱟᱜ ᱧᱩᱛᱩᱢ ᱫᱚ ᱱᱚᱣᱟ ᱠᱟᱱᱟ ᱵᱚᱦᱚᱲᱫᱟ, ᱢᱟᱱᱮ ᱠᱷᱟᱲᱟᱝ ᱜᱟᱰᱟ ᱨᱮᱱᱟᱝ ᱵᱚᱦᱮᱞ ᱫᱟᱜ ᱫᱤᱲᱦᱟᱹ ᱠᱟᱱᱟ ᱱᱚᱣᱟ ᱫᱚ᱾ ᱚᱱᱟ ᱫᱤᱲᱦᱟᱹ ᱠᱷᱚᱱ ᱜᱮ ᱱᱟᱦᱟᱜ ᱱᱚᱣᱟ ᱟᱹᱛᱩ ᱫᱚ ᱧᱩᱛᱩᱢ ᱠᱟᱱᱟ ᱵᱚᱦᱚᱲᱫᱟ᱾ ᱟᱫᱚ ᱫᱤᱠᱩ ᱠᱚᱣᱟᱜ ᱨᱚᱲ ᱞᱮᱠᱟᱛᱮ ᱞᱟᱹᱭ ᱞᱮᱠᱟᱛᱮ ᱱᱟᱦᱟᱜ ᱵᱚᱦᱚᱲᱫᱟ ᱢᱮᱱᱛᱮ ᱠᱚ ᱢᱮᱛᱟᱜ ᱠᱟᱱᱟ᱾ ᱟᱫᱚ ᱪᱮᱫ ᱦᱚᱸ ᱵᱟᱝ ᱠᱟᱱᱟ, ᱛᱮᱦᱮᱧ ᱚᱸᱰᱮ ᱞᱤᱧ ᱦᱮᱡ ᱟᱠᱟᱱᱟ᱾ ᱛᱮᱦᱮᱧ ᱚᱱᱟ ᱵᱟᱹᱠᱷᱩ ᱞᱤᱧ ᱦᱮᱡ ᱟᱠᱟᱱᱟ, ᱥᱮᱫᱟᱭ ᱜᱩᱨᱩ ᱜᱚᱢᱠᱮ ᱯᱟᱴᱪᱮᱞᱟ ᱠᱟᱱᱟ ᱠᱤᱱ᱾ ᱜᱩᱨᱩ ᱜᱚᱢᱠᱮ ᱟᱹᱭᱩᱨ ᱟᱹᱭᱩᱨ ᱛᱮ ᱦᱟᱨᱟ ᱟᱠᱟᱫ ᱠᱤᱱᱟ ᱢᱮᱱᱢᱮ, ᱩᱱᱠᱤᱱᱟᱜ ᱯᱟᱸᱡᱟ ᱯᱚᱨᱟᱭᱱᱤ ᱠᱩᱫᱟᱹᱣ ᱠᱩᱫᱟᱹᱣ ᱛᱮ, ᱥᱮᱵᱟ ᱥᱮᱵᱟ ᱛᱮ ᱪᱟᱹᱠᱨᱤ ᱠᱮᱜᱼᱟ ᱠᱤᱱ᱾ ᱤᱱᱟᱹ ᱛᱟᱭᱚᱢ ᱛᱮᱦᱮᱧ ᱟᱹᱰᱷᱟᱹᱨᱩ ᱟᱹᱰᱷᱟᱹᱨᱩ ᱢᱮᱱᱢᱮ ᱨᱤᱴᱟᱭᱟᱨᱰ ᱚᱠᱛᱚ ᱨᱮᱠᱤᱱ ᱥᱮᱴᱮᱨ ᱟᱠᱟᱱᱟ᱾ ᱩᱱᱠᱤᱱ ᱜᱩᱨᱩ ᱜᱚᱢᱠᱮ ᱯᱟᱴᱪᱮᱞᱟ ᱵᱟᱵᱟ ᱦᱚᱸ ᱠᱟᱱᱟ ᱠᱤᱱ᱾ ᱟᱫᱚ ᱩᱱᱠᱤᱱ ᱫᱚ ᱧᱩᱛᱩᱢ ᱵᱷᱩᱡᱩᱨᱟᱢ ᱢᱩᱨᱢᱩ, ᱰᱚᱠᱴᱚᱨ ᱵᱷᱩᱡᱩᱨᱟᱢ ᱢᱩᱨᱢᱩ᱾ ᱟᱫᱚ ᱩᱱᱠᱤᱱ ᱱᱤᱛᱚᱜ ᱨᱤᱴᱟᱭᱟᱨᱰ ᱦᱮᱰᱢᱟᱥᱴᱟᱨ ᱠᱟᱱᱟ ᱠᱤᱱ᱾ ᱟᱫᱚ ᱩᱱᱠᱤᱱ ᱛᱩᱞᱩᱡ ᱦᱮᱡ ᱟᱠᱟᱱᱟ, ᱩᱱᱠᱤᱱ ᱞᱤᱧ ᱱᱮᱣᱛᱟ ᱠᱤᱱᱟ, ᱟᱯᱮ ᱛᱩᱞᱩᱡ ᱞᱤᱧ ᱧᱟᱯᱟᱢ ᱦᱚᱪᱚ ᱠᱤᱱᱟ᱾ ᱵᱟᱵᱟ, ᱡᱚᱦᱟᱨ ᱜᱮ᱾ ᱡᱚᱦᱟᱨ ᱜᱮ᱾ ᱟᱫᱚ ᱱᱚᱜᱼᱚᱭ ᱱᱟᱦᱟᱜ ᱛᱮᱦᱮᱧ ᱟᱹᱵᱤᱱᱟᱜ ᱟᱹᱰᱤᱜᱟᱱ ᱫᱟᱢᱟᱱ ᱚᱠᱛᱚ ᱞᱤᱧ ᱱᱚᱥᱴᱚᱭᱮᱫᱼᱟ᱾ ᱟᱫᱚ ᱦᱮᱸ ᱵᱟ, ᱟᱹᱵᱤᱱ ᱧᱩᱛᱩᱢ ᱛᱟᱹᱵᱤᱱ, ᱯᱩᱨᱟᱹ ᱧᱩᱛᱩᱢ ᱞᱟᱹᱭ ᱵᱤᱱ, ᱡᱮᱢᱚᱱ ᱫᱤᱥᱚᱢ ᱦᱚᱲ ᱠᱚ ᱵᱟᱲᱟᱭ ᱧᱟᱢ ᱢᱟ᱾ ᱟᱹᱞᱤᱧ ᱧᱩᱛᱩᱢ ᱫᱚ ᱢᱟᱲᱟᱝ ᱫᱚ ᱵᱷᱩᱡᱩᱨᱟᱢ ᱢᱩᱨᱢᱩ᱾ ᱦᱚᱸ᱾ ᱵᱟᱵᱟ ᱟᱹᱞᱤᱧᱟᱜ ᱫᱚ ᱡᱟᱴᱮᱭᱟ ᱠᱷᱚᱱ ᱚᱲᱟᱜ ᱫᱚ᱾ ᱚᱲᱟᱜ ᱫᱚ ᱡᱟᱴᱮᱭᱟ ᱠᱷᱚᱱ ᱟᱹᱵᱤᱱᱟᱜ ᱟᱹᱛᱩ ᱨᱮ? ᱦᱳᱭ᱾ ᱟᱭᱳ ᱟᱨ ᱵᱟᱵᱟ ᱛᱟᱹᱠᱤᱱ ᱫᱚ? ᱦᱳᱭ᱾ ᱱᱟᱯᱟᱭ᱾ ᱟᱫᱚ ᱦᱮᱸ ᱵᱟ, ᱟᱹᱵᱤᱱ ᱱᱚᱣᱟ ᱞᱟᱹᱭ ᱵᱤᱱ, ᱜᱩᱨᱩ ᱜᱚᱢᱠᱮ ᱛᱩᱞᱩᱡ ᱟᱹᱵᱤᱱ ᱫᱚ ᱛᱤᱱᱟᱹᱜ ᱥᱮᱬᱟ ᱠᱷᱚᱱ ᱵᱤᱱ ᱯᱟᱸᱡᱟ ᱞᱮᱫᱮᱭᱟ, ᱟᱡᱟᱜ ᱠᱟᱹᱢᱤ ᱦᱚᱨᱟ ᱠᱟᱹᱢᱤ ᱨᱮᱵᱤᱱ ᱛᱟᱦᱮᱸ ᱠᱟᱱᱟ? ᱠᱟᱹᱢᱤ ᱫᱚ ᱢᱟᱲᱟᱝ ᱞᱤᱧ ᱵᱟᱲᱟᱭ ᱞᱮᱫᱟ, ᱢᱟᱥᱴᱟᱨ ᱠᱚ ᱞᱟᱹᱭ ᱟᱞᱮᱭᱟ᱾ ᱱᱚᱣᱟ ᱢᱟᱲᱟᱝ ᱨᱮ ᱜᱩᱨᱩ ᱜᱚᱢᱠᱮ ᱥᱟᱞᱟᱜ ᱧᱟᱯᱟᱢ ᱵᱟᱭ ᱦᱩᱭ ᱞᱮᱱ ᱛᱟᱦᱮᱱᱟ, ᱩᱱ ᱡᱚᱦᱚᱜ ᱫᱚ ᱯᱟᱹᱴᱷᱩᱣᱟᱹ ᱨᱮ ᱚᱞ ᱤᱛᱩᱱ ᱟᱥᱲᱟ ᱨᱮ ᱛᱟᱦᱮᱸ ᱠᱟᱱᱟ, ᱚᱸᱰᱮ ᱚᱞᱚᱜ ᱛᱟᱦᱮᱸ ᱠᱟᱱᱟ᱾ ᱚᱞ ᱪᱤᱠᱤ ᱤᱛᱩᱱ ᱟᱥᱲᱟ? ᱚᱞ ᱤᱛᱩᱱ ᱟᱥᱲᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱠᱷᱚᱱ ᱜᱮ ᱟᱹᱞᱤᱧ ᱢᱟᱪᱮᱫ ᱛᱟᱦᱮᱸ ᱠᱟᱱᱟ ᱠᱩᱥᱤᱨᱟᱡᱽ ᱢᱩᱨᱢᱩ᱾ ᱦᱚᱸ᱾ ᱩᱱᱤ ᱠᱚᱨᱚᱢ ᱜᱚᱢᱠᱮ ᱛᱟᱦᱮᱸ ᱠᱟᱱᱟ᱾ ᱦᱚᱸ᱾ ᱩᱱᱤ ᱯᱟᱲᱦᱟᱣ ᱞᱮᱭᱟ᱾ ᱟᱪᱪᱷᱟ, ᱟᱪᱪᱷᱟ, ᱟᱪᱪᱷᱟ᱾ ᱱᱚᱣᱟ ᱜᱩᱨᱩ ᱜᱚᱢᱠᱮ ᱠᱟᱛᱷᱟ ᱠᱚ ᱞᱟᱹᱭ ᱵᱟᱲᱟ ᱞᱮᱭᱟ᱾ ᱦᱚᱸ᱾ ᱟᱫᱚ ᱚᱱᱟ ᱠᱟᱛᱷᱟ ᱠᱷᱚᱱᱟᱜ ᱛᱟ ᱚᱱᱟ ᱵᱤᱱ ᱟᱸᱜᱚᱪ ᱠᱮᱜᱼᱟ? ᱦᱳᱭ᱾ ᱟᱸᱜᱚᱪ ᱠᱮᱫ ᱛᱟᱭᱚᱢ ᱜᱩᱨᱩ ᱜᱚᱢᱠᱮ ᱴᱷᱮᱱ ᱫᱚ ᱚᱠᱚᱭ ᱥᱮᱴᱮᱨ ᱠᱮᱫ ᱵᱤᱱᱟ? ᱟᱨ ᱚᱸᱰᱮ ᱥᱮᱴᱮᱨ ᱱᱟᱞᱦᱟ ᱟᱹᱥᱩᱞ ᱨᱮ ᱦᱚᱲ ᱵᱟᱭ ᱧᱟᱢ ᱞᱮᱱᱟ᱾ ᱮᱱᱠᱷᱟᱱ ᱵᱩᱫᱷᱤᱨᱟᱢ ᱦᱮᱢᱵᱨᱚᱢ ᱵᱩᱨᱩᱯᱟᱲ ᱥᱮᱱᱤᱡ ᱠᱟᱱᱟᱭ, ᱟᱹᱛᱩ ᱦᱚᱲ ᱠᱟᱱᱟᱭ, ᱵᱟᱵᱟ ᱦᱚᱲ ᱠᱟᱱᱟ᱾ ᱦᱮᱸ, ᱦᱮᱸ᱾ ᱩᱱᱤ ᱟᱹᱜᱩ ᱠᱮᱫ ᱞᱤᱧᱟᱭ ᱱᱟᱞᱦᱟ ᱛᱚᱞᱟᱥ᱾ ᱱᱟᱞᱦᱟ ᱛᱚᱞᱟᱥ ᱫᱚ ᱚᱠᱟ ᱞᱮᱠᱟᱱᱟᱜ ᱱᱟᱦᱟᱜ ᱱᱚᱣᱟ ᱠᱟᱹᱢᱤ ᱡᱚᱝ? ᱦᱚᱸ, ᱠᱟᱹᱢᱤ ᱡᱚᱝ ᱢᱟᱱᱮ ᱪᱟᱹᱠᱨᱤ ᱧᱟᱢᱚᱜ᱾ ᱦᱳᱭ, ᱡᱟᱦᱟᱸ ᱞᱮᱠᱟ ᱱᱤᱛᱚᱜ ᱦᱚᱲ ᱠᱚ ᱵᱟᱝᱞᱳᱨ ᱠᱚ ᱪᱟᱞᱟᱜ ᱠᱟᱱᱟ, ᱚᱠᱚᱭ ᱫᱤᱞᱞᱤ ᱠᱚ ᱪᱟᱞᱟᱜ ᱠᱟᱱᱟ, ᱚᱠᱚᱭ ᱪᱮᱱᱱᱟᱭ ᱠᱚ, ᱚᱱᱠᱟ ᱟᱹᱥᱩᱞᱚᱜ ᱱᱟᱞᱦᱟ ᱡᱚᱝ᱾ ᱚᱱᱠᱟ ᱫᱚ ᱵᱟᱝ, ᱟᱹᱞᱤᱧ ᱪᱟᱹᱠᱨᱤ ᱦᱤᱥᱟᱹᱵ ᱛᱮ᱾ ᱪᱟᱹᱠᱨᱤ ᱦᱤᱥᱟᱹᱵ ᱯᱟᱱᱛᱮ᱾ ᱦᱳᱭ᱾ ᱤᱱᱟᱹ ᱫᱚ ᱛᱤᱱᱟᱹᱜ ᱵᱤᱱ ᱯᱟᱲᱦᱟᱣ ᱟᱠᱟᱱᱟ ᱩᱱ ᱡᱚᱦᱚᱜ ᱫᱚ? ᱢᱮᱴᱨᱤᱠ᱾ ᱢᱮᱴᱨᱤᱠ᱾ ᱟᱫᱚ ᱮᱱᱠᱷᱟᱱ ᱦᱳᱭ, ᱟᱹᱛᱩ ᱫᱤᱥᱚᱢ ᱨᱮᱢᱟ ᱪᱟᱹᱠᱨᱤ ᱦᱚᱸ ᱵᱟᱭ ᱧᱟᱢᱚᱜ ᱜᱮᱭᱟ, ᱟᱫᱚ ᱵᱟᱡᱟᱨ ᱥᱮᱫ ᱨᱟᱭᱨᱚᱝᱯᱩᱨ ᱥᱮᱫ ᱮ ᱤᱫᱤ ᱠᱮᱫ ᱵᱤᱱᱟ᱾ ᱦᱳᱭ᱾ ᱛᱟᱭᱚᱢ? ᱚᱸᱰᱮ ᱫᱚ ᱢᱤᱫᱴᱮᱱ ᱜᱤᱫᱽᱨᱟᱹ ᱞᱤᱧ ᱯᱟᱲᱦᱟᱣ ᱠᱚ ᱛᱟᱦᱮᱱᱟ ᱥᱮᱢᱞᱮᱫ ᱨᱮ᱾ ᱥᱮᱢᱞᱮᱫ ᱨᱮ? ᱦᱳᱭ᱾ ᱟᱥᱮᱠᱟ ᱨᱮ? ᱟᱥᱮᱠᱟ ᱨᱮ᱾ ᱡᱟᱦᱟᱸ ᱪᱮ ᱜᱩᱨᱩ ᱜᱚᱢᱠᱮ ᱛᱤᱠᱤᱱ ᱠᱤᱱ ᱵᱮᱨᱮᱫ ᱞᱮᱜᱼᱟ, ᱦᱳᱭ᱾ ᱚᱱᱟ ᱟᱥᱮᱠᱟ ᱨᱮᱜᱮ ᱟᱹᱵᱤᱱ ᱚᱞ ᱪᱤᱠᱤ ᱵᱤᱱ ᱯᱟᱲᱦᱟᱣ ᱠᱚᱣᱟ ᱜᱤᱫᱽᱨᱟᱹ ᱠᱚ ᱛᱟᱦᱮᱸᱫ? ᱦᱳᱭ᱾ ᱚᱞ ᱤᱛᱩᱱ ᱟᱥᱲᱟ᱾ ᱯᱨᱮᱥ ᱨᱮᱞᱮ ᱠᱟᱹᱢᱤᱭᱟ᱾ ᱯᱨᱮᱥ᱾ ᱦᱳᱭ᱾ ᱜᱩᱨᱩ ᱜᱚᱢᱠᱮᱭᱟᱜ ᱡᱟᱦᱟᱸᱭ ᱫᱷᱟᱲᱟᱯ ᱢᱮᱥᱤᱱ ᱮ ᱵᱮᱱᱟᱣ ᱞᱮᱜᱼᱟ, ᱚᱞ ᱪᱤᱠᱤ ᱫᱷᱟᱲᱟᱯ ᱢᱮᱥᱤᱱ᱾ ᱦᱳᱭ᱾ ᱚᱸᱰᱮ ᱯᱮ ᱠᱟᱹᱢᱤᱭᱟ? ᱠᱟᱹᱢᱤᱭᱟ᱾ ᱜᱩᱨᱩ ᱜᱚᱢᱠᱮ ᱡᱟᱦᱟᱸ ᱯᱚᱛᱚᱵ ᱮ ᱚᱞᱟ, ᱥᱟᱜᱮᱱ ᱥᱟᱠᱟᱢ ᱮ ᱪᱷᱟᱯᱟᱭᱟ, ᱦᱳᱭ᱾ ᱚᱱᱟ ᱠᱚᱯᱮ ᱠᱚᱢᱯᱳᱡᱟ, ᱚᱱᱟ ᱠᱚᱯᱮ ᱰᱤᱴᱤᱯᱤᱭᱟ, ᱚᱱᱟ ᱠᱚᱯᱮ ᱪᱷᱟᱯᱟᱭᱟ᱾ ᱦᱳᱭ, ᱵᱟᱦᱨᱮ ᱠᱷᱚᱱ ᱦᱚᱸ ᱵᱳᱭ ᱦᱤᱡᱩᱜᱼᱟ, ᱚᱱᱟ ᱠᱚᱦᱚᱸ ᱞᱮ ᱪᱷᱟᱯᱟᱭ ᱜᱮᱭᱟ᱾ ᱚ, ᱟᱪᱪᱷᱟ, ᱟᱪᱪᱷᱟ, ᱵᱟᱦᱨᱮ ᱠᱷᱚᱱ ᱡᱟᱦᱟᱸᱭ ᱯᱟᱲᱟᱜᱼᱟ, ᱚᱱᱟ ᱠᱚᱦᱚᱸ ᱯᱮ ᱪᱷᱟᱯᱟᱭᱟ? ᱦᱳᱭ᱾ ᱱᱟᱯᱟᱭ᱾ ᱦᱳᱭ᱾ ᱚᱱᱟ ᱫᱚ ᱛᱤᱱᱟᱹᱜ ᱢᱚᱥᱤᱦᱟ ᱨᱮᱭᱟᱜ ᱠᱟᱛᱷᱟ ᱵᱤᱱ ᱜᱟᱞᱢᱟᱨᱟᱣ ᱠᱮᱫᱟ? ᱛᱤᱱᱟᱹᱜ ᱥᱟᱞ ᱢᱟᱲᱟᱝ ᱨᱮᱭᱟᱜ ᱠᱟᱛᱷᱟ? ᱚᱱᱟ ᱫᱚ 89᱾ ᱟᱪᱪᱷᱟ, 1989᱾ ᱦᱳᱭ᱾ ᱪᱮ, 79᱾ 1970, ᱢᱟᱱᱮ 1979᱾ ᱦᱳᱭ᱾ 1979, 80, ᱩᱱ ᱡᱚᱦᱚᱜᱟᱜ ᱠᱟᱛᱷᱟ᱾ ᱦᱳᱭ᱾ ᱱᱟᱯᱟᱭ ᱠᱟᱛᱷᱟ᱾ ᱟᱫᱚ ᱚᱱᱟ, ᱩᱱ ᱡᱚᱦᱚᱜ ᱢᱟ ᱜᱩᱨᱩ ᱜᱚᱢᱠᱮ ᱢᱟᱭ ᱛᱟᱦᱮᱸ ᱠᱟᱱ ᱜᱮᱭᱟ᱾ ᱛᱟᱦᱮᱸ ᱠᱟᱱ, ᱞᱟᱯᱟ ᱞᱩᱯᱩ ᱪᱟᱵᱟ ᱞᱮᱱᱟ᱾ ᱞᱟᱯᱟ ᱞᱩᱯᱩ ᱦᱟᱲᱟᱢ ᱦᱚᱲ ᱪᱟᱵᱟ ᱞᱮᱱᱟ᱾ ᱦᱳᱭ᱾ ᱟᱫᱚ ᱟᱡᱟᱜ ᱥᱮᱵᱟ ᱨᱮᱜᱮ ᱯᱮ ᱛᱟᱦᱮᱸ ᱠᱟᱱᱟ? ᱟᱫᱚ ᱞᱟᱹᱠᱛᱤ ᱯᱟᱲᱟᱣ ᱥᱮᱵᱟ ᱦᱩᱭᱩᱜ ᱜᱮᱭᱟ, ᱵᱟᱵᱟ ᱠᱟᱱᱟᱭ᱾ ᱵᱟᱵᱟ ᱠᱟᱱᱟᱭ᱾ ᱫᱤᱥᱚᱢ ᱨᱤᱱᱤᱡ ᱵᱟᱵᱟ ᱠᱟᱱᱟᱭ᱾ ᱫᱤᱥᱚᱢ ᱨᱤᱱᱤᱡ ᱵᱟᱵᱟ ᱠᱟᱱᱟᱭ᱾ ᱵᱟᱥ, ᱵᱟᱥ᱾ ᱟᱨ ᱡᱟᱭᱜᱟ ᱫᱚ ᱦᱚᱲ ᱠᱚ ᱦᱤᱡᱩᱜᱼᱟ, ᱦᱚᱲ ᱠᱚ ᱤᱨ ᱠᱚ ᱦᱤᱡᱩᱜᱼᱟ᱾ ᱦᱳᱭ, ᱦᱳᱭ, ᱦᱳᱭ᱾ ᱛᱟᱦᱞᱮ ᱠᱷᱟᱱ ᱠᱟᱹᱢᱤ ᱵᱟᱲᱟ ᱚᱸᱰᱮ ᱨᱤᱥᱟᱹ ᱛᱮᱞᱮ ᱟᱹᱜᱩᱭᱟ, ᱨᱤᱥᱟᱹ ᱛᱮᱞᱮ ᱟᱹᱜᱩᱭᱟ᱾ ᱦᱳᱭ, ᱦᱳᱭ, ᱦᱳᱭ᱾ ᱦᱳᱭ᱾ ᱮᱱᱠᱷᱟᱱ ᱟᱡᱟᱜ ᱚᱞ ᱪᱤᱠᱤ ᱵᱟᱹᱛᱤ ᱟᱨ ᱵᱟᱝᱠᱷᱟᱱ ᱟᱡᱟᱜ ᱵᱚᱸᱜᱟ ᱵᱩᱨᱩ ᱨᱮᱭᱟᱜ ᱚᱨᱥᱚᱝ, ᱜᱩᱨᱩ ᱜᱚᱢᱠᱮ ᱛᱤᱠᱤᱱᱟᱜ ᱡᱟᱦᱟᱸ ᱛᱤᱱᱟᱹᱜ ᱟᱯᱮ ᱪᱮᱛᱟᱱ ᱨᱮ ᱵᱚᱸᱜᱟ ᱫᱟᱲᱮ ᱟᱨ ᱵᱟᱝᱠᱷᱟᱱ ᱱᱚᱣᱟ ᱡᱟᱹᱛᱤ ᱥᱟᱶᱛᱟ ᱫᱷᱚᱨᱚᱢ ᱫᱟᱲᱮ ᱟᱯᱮ ᱪᱮᱛᱟᱱ ᱨᱮᱠᱤᱱ ᱛᱷᱩᱢ ᱛᱷᱟᱯᱚᱣᱟᱫ ᱯᱮ ᱛᱟᱦᱮᱸᱫ, ᱚᱱᱟ ᱟᱸᱜᱚᱪ ᱧᱟᱢ ᱠᱟᱛᱮ ᱜᱮ ᱱᱚᱜᱼᱚᱭ ᱱᱟᱦᱟᱜ ᱚᱱᱟ ᱥᱮᱵᱟ ᱥᱮᱵᱟ ᱛᱮᱜᱮ ᱟᱯᱮ ᱦᱚᱸ ᱱᱚᱜᱼᱚᱭ, ᱟᱹᱵᱤᱱ ᱦᱚᱸ ᱱᱚᱜᱼᱚᱭ ᱱᱟᱦᱟᱜ ᱵᱤᱱ ᱰᱷᱟᱹᱨᱩ ᱵᱟᱹᱰᱷᱩ ᱮᱱᱟ, ᱢᱟᱱᱮ ᱟᱹᱵᱤᱱ ᱦᱚᱸ ᱞᱟᱯᱟ ᱞᱩᱯᱩ ᱚᱠᱛᱚ ᱛᱮᱵᱤᱱ ᱥᱮᱴᱮᱨ ᱮᱱᱟ᱾ ᱚᱱᱠᱟ ᱩᱛᱟᱹᱨ ᱜᱮ᱾ ᱟᱫᱚ, ᱚᱱᱟ ᱛᱟᱞᱟᱨᱮ ᱵᱚᱸᱜᱟ ᱫᱚ ᱵᱟᱹᱠᱤᱱ ᱞᱟᱹᱭ ᱠᱟᱱᱟ᱾ ᱟᱪᱪᱷᱟ᱾ ᱠᱟᱹᱢᱤ ᱠᱤᱱ ᱞᱟᱹᱭ ᱠᱟᱱᱟ᱾ ᱠᱟᱹᱢᱤ᱾ ᱦᱮᱸ, ᱠᱟᱹᱢᱤ᱾ ᱟᱪᱪᱷᱟ, ᱟᱪᱪᱷᱟ, ᱦᱮᱸ᱾ ᱟᱪᱪᱷᱟ᱾ ᱚᱠᱟ ᱞᱮᱠᱟ ᱯᱮ ᱥᱮᱴᱮᱨᱟ ᱚᱸᱰᱮ? ᱦᱮᱸ, ᱦᱮᱸ, ᱟᱪᱪᱷᱟ, ᱟᱪᱪᱷᱟ᱾ ᱵᱚᱸᱜᱟ ᱫᱚ ᱵᱟᱠᱚ ᱞᱟᱹᱭᱟ᱾ ᱦᱳᱭ, ᱦᱳᱭ᱾ ᱵᱚᱸᱜᱟ ᱢᱟ 12 ᱪᱟᱸᱫᱳ ᱨᱮ ᱥᱤᱧ ᱵᱚᱸᱜᱟ ᱜᱮ ᱢᱟᱱᱮ 12 ᱪᱟᱸᱫᱳ ᱨᱮ ᱢᱟᱜᱽ ᱯᱷᱟᱹᱜᱩᱱ ᱜᱮ ᱪᱟᱹᱛ ᱵᱟᱹᱭᱥᱟᱹᱠᱷ ᱢᱮᱱᱟᱜᱼᱟ᱾ ᱵᱟᱥ, ᱵᱟᱥ, ᱵᱟᱥ᱾ ᱟᱨ ᱡᱟᱦᱮᱨ ᱨᱮ ᱡᱟᱦᱮᱨ ᱵᱚᱸᱜᱟ ᱢᱮᱱᱟᱜ ᱟᱠᱟᱫ ᱠᱚᱣᱟ, ᱵᱷᱤᱛᱟᱹᱨ ᱨᱮ ᱵᱷᱤᱛᱟᱹᱨ ᱵᱚᱸᱜᱟ ᱢᱮᱱᱟᱜ ᱠᱚᱣᱟ᱾ ᱦᱳᱭ᱾ ᱡᱟᱦᱮᱨ ᱨᱮ ᱡᱟᱦᱮᱨ ᱵᱚᱸᱜᱟ ᱵᱚᱱ ᱡᱚᱦᱟᱨ ᱟᱠᱚᱣᱟ, ᱵᱷᱤᱛᱟᱹᱨ ᱨᱮ ᱵᱷᱤᱛᱟᱹᱨ ᱵᱚᱸᱜᱟ ᱵᱚᱱ ᱜᱚᱰ ᱟᱠᱚᱣᱟ᱾ ᱜᱚᱰ ᱟᱠᱚᱣᱟ᱾ ᱩᱱᱠᱩᱣᱟᱱ ᱛᱮᱜᱮ ᱥᱟᱱᱟᱢᱟᱜ ᱱᱟᱯᱟᱭ ᱢᱮᱱᱛᱮ ᱠᱤᱱ ᱢᱮᱱᱟ᱾ ᱥᱟᱹᱨᱤ ᱩᱛᱟᱹᱨ ᱜᱮ᱾ ᱵᱟᱥ, ᱵᱟᱥ, ᱵᱟᱥ᱾ ᱟᱨ ᱟᱫᱚ ᱟᱹᱠᱤᱱᱟᱜ ᱱᱚᱜᱼᱚᱭ ᱠᱟᱹᱢᱤ ᱛᱮ ᱟᱹᱰᱤ ᱫᱤᱱ ᱦᱩᱭᱱᱟ, ᱡᱟᱦᱳ ᱟᱹᱰᱤ ᱱᱟᱯᱟᱭ ᱦᱩᱭᱱᱟ᱾ ᱟᱫᱚ ᱚᱱᱟ ᱛᱟᱞᱟᱨᱮ ᱛᱤᱱᱟᱹᱜ ᱜᱟᱱ ᱮᱴᱠᱮᱴᱚᱬᱮ ᱟᱱᱟᱴ ᱠᱚᱯᱮ ᱧᱟᱢ ᱞᱮᱜᱼᱟ? ᱛᱟᱞᱟ ᱨᱮᱫᱚ ᱱᱤᱛᱚᱜ ᱟᱥᱩᱞᱚᱜ ᱯᱟᱲᱟ ᱨᱮ ᱟᱴ ᱨᱮ ᱟᱹᱰᱤ ᱠᱚᱥᱴᱚ ᱞᱮ ᱧᱟᱢ ᱞᱮᱫᱟ᱾ ᱦᱟᱸᱰᱮ ᱫᱚ ᱴᱷᱤᱠ ᱞᱮ ᱛᱟᱦᱮᱸ ᱠᱟᱱᱟ᱾ ᱦᱚᱲ ᱠᱚ ᱵᱟᱠᱚ ᱠᱩᱥᱤᱭᱟᱜᱼᱟ? ᱵᱟᱠᱚ ᱠᱩᱥᱤᱭᱟᱜᱼᱟ᱾ ᱚᱞᱪᱤᱠᱤ ᱵᱟᱠᱚ ᱠᱩᱥᱤᱭᱟᱜᱼᱟ ᱪᱮ ᱜᱩᱨᱩ ᱜᱚᱢᱠᱮ ᱵᱟᱠᱚ ᱠᱩᱥᱤᱭᱟᱭᱟ? ᱚᱞᱪᱤᱠᱤ ᱦᱚᱸ ᱵᱟᱠᱚ ᱠᱩᱥᱤᱭᱟᱜᱼᱟ, ᱜᱩᱨᱩ ᱜᱚᱢᱠᱮ ᱦᱚᱸ ᱵᱟᱠᱚ ᱠᱩᱥᱤᱭᱟᱜᱼᱟ᱾ ᱱᱩᱭ ᱦᱟᱲᱟᱢ ᱪᱮᱫ ᱪᱤᱠᱟᱹᱭᱟ? ᱪᱮᱫ ᱪᱤᱠᱟᱹ ᱫᱟᱲᱮᱭᱟᱜᱼᱟ? ᱪᱮᱫ ᱛᱤᱱᱟᱹᱜ ᱯᱟᱲᱦᱟᱣ ᱠᱟᱱᱟ? ᱟᱪᱪᱷᱟ, ᱟᱪᱪᱷᱟ, ᱟᱪᱪᱷᱟ᱾ ᱦᱚᱲ ᱢᱟ LLB, ᱟᱡ ᱢᱟ ᱵᱟᱝ, ᱢᱟᱥᱴᱚᱨ ᱜᱮ᱾ ᱢᱟᱥᱴᱚᱨ ᱜᱮ, ᱦᱮᱸ, ᱦᱮᱸ, ᱦᱮᱸ᱾ ᱟᱨ ᱩᱱᱤ ᱫᱚ ᱚᱠᱚᱭ ᱥᱟᱞᱟᱜ ᱱᱮᱭᱟᱣ ᱱᱤᱥᱟᱹ ᱦᱚᱸ ᱵᱟᱝ, ᱵᱟᱭ ᱨᱚᱲᱟ, ᱚᱱᱠᱟ ᱨᱟᱹᱜᱤ ᱫᱚ᱾ ᱨᱟᱹᱜᱤ ᱦᱚᱸ ᱵᱟᱭ ᱨᱚᱲᱟ? ᱵᱟᱭ ᱨᱚᱲᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱨ ᱮᱜᱮᱨ ᱦᱚᱸ ᱵᱟᱭ ᱮᱜᱮᱨᱟ? ᱵᱟᱭ ᱮᱜᱮᱨᱟ᱾ ᱵᱟᱢ ᱴᱷᱤᱠᱟᱹᱭᱟ ᱪᱮᱫ ᱮᱢ ᱞᱟᱹᱭᱟ, ᱵᱟᱢ ᱴᱷᱤᱠᱟᱹᱭᱟ᱾ ᱠᱷᱟᱹᱞᱤ ᱤᱱᱟᱹ ᱞᱮ ᱠᱩᱞᱤᱭᱟ, ᱦᱮᱸ ᱵᱟ, ᱟᱹᱵᱤᱱ ᱵᱤᱱ ᱞᱟᱹᱭᱟ ᱟᱹᱥᱩᱞ ᱜᱮ, ᱪᱮᱫ ᱞᱮᱠᱟ ᱞᱮ ᱟᱹᱥᱩᱞᱟ? ᱱᱚᱣᱟ ᱯᱩᱛᱷᱤ ᱠᱚ, ᱯᱟᱛᱷᱟᱢ ᱠᱚ ᱯᱟᱲᱦᱟᱣ ᱯᱮ, ᱱᱚᱣᱟ ᱠᱟᱹᱢᱤ ᱯᱮ, ᱟᱯᱮ ᱦᱚᱨ ᱯᱮ ᱧᱟᱢᱟ, ᱚᱱᱟ ᱞᱟᱹᱜᱤᱫ ᱞᱟᱹᱭ ᱛᱟᱦᱮᱸᱫ᱾ ᱦᱮᱸ ᱵᱟ, ᱵᱤᱥᱛᱤ ᱠᱟᱛᱮ ᱪᱮᱫ ᱯᱚᱛᱚᱵ ᱠᱚᱭ ᱯᱟᱲᱦᱟᱣ ᱦᱚᱪᱚ ᱯᱮ ᱛᱟᱦᱮᱸᱫ? ᱢᱟᱲᱟᱝ ᱫᱚ ᱞᱟᱠᱪᱟᱨ ᱥᱮᱨᱮᱧ᱾ ᱞᱟᱠᱪᱟᱨ ᱥᱮᱨᱮᱧ, ᱟᱨ ᱤᱱᱟᱹ ᱛᱟᱭᱚᱢ? ᱚᱞ ᱪᱮᱢᱮᱫ᱾ ᱦᱮᱸ, ᱦᱮᱸ᱾ ᱥᱮᱨᱮᱧ ᱟᱹᱰᱤ ᱠᱩᱥᱤᱭᱟᱜ ᱞᱟᱠᱪᱟᱨ ᱥᱮᱨᱮᱧ᱾ ᱦᱳᱭ, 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 ᱦᱳᱭ᱾ ᱚᱞ ᱪᱮᱢᱮᱫ ᱟᱹᱰᱤ ᱠᱩᱥᱤᱭᱟᱜ᱾ ᱦᱮᱸ, ᱦᱮᱸ, ᱦᱮᱸ᱾ ᱚᱱᱟ ᱯᱚᱨᱮ ᱫᱚ ᱯᱟᱹᱨᱥᱤ ᱯᱟᱲᱦᱟᱣ ᱦᱚᱪᱚ ᱠᱚᱣᱟ᱾ ᱦᱚᱸ, ᱟᱹᱰᱤ ᱜᱟᱱ ᱯᱟᱲᱦᱟᱣ ᱦᱩᱭᱩᱜᱼᱟ, ᱵᱟᱠᱷᱮᱬ ᱠᱚ, ᱮᱢᱟᱱ ᱠᱚ, ᱱᱮᱛᱟᱨ ᱫᱚ ᱡᱚᱛᱚ᱾ ᱦᱳᱭ ᱛᱚ, ᱦᱳᱭ ᱛᱚ᱾ ᱦᱤᱛᱟᱹᱞ, ᱦᱚᱲ ᱥᱮᱨᱮᱧ ᱡᱚᱛᱚ ᱯᱟᱲᱦᱟᱣ ᱦᱩᱭᱩᱜᱼᱟ᱾ ᱦᱮᱸ ᱵᱟ? ᱟᱫᱚ ᱚᱱᱟ ᱢᱟ ᱟᱹᱰᱤ ᱥᱟᱹᱨᱤ ᱠᱟᱛᱷᱟ ᱠᱟᱱᱟ᱾ ᱦᱮᱸ᱾ ᱡᱟᱦᱟᱸᱭ ᱦᱚᱲ ᱞᱟᱠᱪᱟᱨ ᱥᱮᱨᱮᱧ, ᱚᱞ ᱪᱮᱢᱮᱫ, ᱯᱟᱹᱨᱥᱤ ᱯᱚᱦᱟ, ᱦᱳᱭ᱾ ᱯᱚᱛᱚᱵ ᱫᱚ ᱦᱩᱰᱤᱧ ᱦᱩᱰᱤᱧ ᱜᱮᱭᱟ᱾ ᱦᱳᱭ, ᱦᱩᱰᱤᱧ ᱜᱮᱭᱟ᱾ ᱡᱟᱦᱟᱸᱭ ᱦᱚᱲ ᱚᱱᱟ ᱯᱟᱲᱦᱟᱣ ᱠᱟᱛᱮ ᱚᱱᱟ ᱨᱮᱱᱟᱜ ᱜᱟᱵᱮ ᱛᱮᱫ ᱟᱨ ᱵᱟᱝᱠᱷᱟᱱ ᱡᱟᱭ ᱛᱮᱫ ᱮ ᱟᱸᱜᱚᱪ ᱟᱠᱟᱫᱼᱟ, ᱩᱱᱤ ᱫᱚ ᱤᱱᱟᱹᱜ ᱠᱷᱟᱱ ᱜᱮ ᱵᱩᱫᱷᱤ ᱫᱤᱥᱟᱹ ᱠᱚᱭ ᱧᱟᱢᱟ᱾ ᱧᱟᱢᱟ, ᱵᱩᱫᱷᱤ ᱫᱤᱥᱟᱹ ᱦᱚᱨ ᱧᱮᱞᱚᱜᱼᱟ, ᱧᱟᱢᱚᱜᱼᱟ᱾ ᱟᱫᱚ ᱵᱟ ᱛᱤᱱᱟᱹᱜ ᱜᱟᱱ ᱦᱚᱲ ᱪᱚᱝ ᱱᱤᱛᱚᱜ ᱢᱮᱱᱟᱜ ᱟᱠᱟᱫ ᱠᱚᱣᱟ, ᱦᱳᱭ᱾ ᱵᱟᱝ ᱫᱚ ᱨᱟᱡᱽᱟᱹᱨᱤ ᱠᱚ ᱟᱨ ᱵᱟᱝ ᱫᱚ ᱪᱮᱫ ᱟᱹᱨᱤ ᱵᱟᱹᱞᱤᱧ ᱢᱮᱱ ᱴᱷᱟᱹᱣᱠᱟᱹ ᱫᱟᱲᱮᱭᱟᱜ ᱠᱟᱱᱟ᱾ ᱦᱳᱭ᱾ ᱢᱮᱱᱟ ᱠᱚ ᱜᱩᱨᱩ ᱜᱚᱢᱠᱮ ᱞᱟᱛᱟᱨ ᱪᱟᱱᱟᱪ ᱫᱚ ᱛᱤᱱᱟᱹᱜ ᱞᱟᱛᱟᱨ ᱮ ᱯᱟᱲᱦᱟᱣ ᱦᱚᱪᱚ ᱠᱚᱣᱟ, ᱟᱨ ᱪᱮᱛᱟᱱ ᱪᱟᱱᱟᱪ ᱫᱚ ᱛᱤᱱᱟᱹᱜ ᱪᱮᱛᱟᱱ ᱮ ᱯᱟᱲᱦᱟᱣ ᱦᱚᱪᱚ ᱠᱚᱣᱟ, ᱩᱱᱠᱩ ᱩᱯᱚᱦᱟᱥ ᱞᱮᱠᱟ ᱠᱚ ᱨᱚᱲᱟ᱾ ᱚᱱᱠᱟ ᱩᱛᱟᱹᱨ ᱜᱮ᱾ ᱟᱨ ᱡᱟᱦᱟᱸᱭ ᱠᱚ ᱚᱱᱟ, ᱡᱟᱦᱟᱸᱭ ᱚᱞᱚᱜ ᱠᱚ ᱵᱷᱟᱹᱵᱤᱭᱟ, ᱩᱱᱠᱩ ᱢᱟ ᱚᱱᱟ ᱚᱞ ᱪᱮᱢᱮᱫ ᱪᱮ ᱞᱟᱠᱪᱟᱨ ᱥᱮᱨᱮᱧ ᱩᱱᱟᱹᱜ ᱛᱟᱠᱚ ᱵᱚᱦᱚᱜ ᱨᱮ ᱦᱟᱛᱟᱝ ᱜᱮ ᱵᱟᱭ ᱠᱩᱲᱟᱹᱜ ᱠᱟᱱᱟ᱾ ᱵᱟᱹᱱᱩᱜ ᱟᱱᱟ᱾ ᱚᱱᱟ ᱫᱚ ᱵᱟ ᱪᱮᱫ ᱞᱮᱠᱟ ᱦᱩᱭ ᱫᱟᱲᱮ ᱠᱚᱜᱼᱟ? ᱚᱱᱟ ᱫᱚ ᱱᱚᱝᱠᱟ, ᱱᱤᱡᱮᱨ ᱡᱟᱦᱟᱸ ᱜᱩᱨᱩ ᱠᱚ ᱛᱷᱩᱢ ᱠᱚ ᱮᱢ ᱠᱟᱜᱼᱟ, ᱚᱱᱟ ᱫᱚ ᱟᱹᱰᱤ ᱥᱟᱹᱨᱤᱭᱟᱜ ᱜᱮ᱾ ᱟᱪᱪᱷᱟ, ᱟᱪᱪᱷᱟ, ᱟᱪᱪᱷᱟ᱾ ᱟᱹᱰᱤ ᱮᱴᱟᱜ ᱥᱮᱫ ᱵᱟᱭ ᱪᱟᱞᱟᱜᱼᱟ, ᱡᱟᱦᱟᱸ ᱠᱷᱚᱭᱟ ᱢᱮᱱᱟᱢᱟ᱾ ᱵᱟᱥ, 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 ᱵᱟᱥ᱾ ᱴᱷᱤᱠ ᱟᱢ ᱚᱱᱟ ᱤᱭᱟᱹ ᱦᱚᱨ ᱨᱮ ᱪᱟᱞᱟᱜ ᱢᱮ, ᱟᱡ ᱮᱠᱮᱱ ᱞᱟᱹᱭ ᱞᱮᱠᱟᱛᱮ ᱴᱷᱤᱠ ᱚᱸᱰᱮ ᱵᱟᱝ ᱛᱚᱨ ᱵᱷᱚᱨ, ᱛᱚᱨ ᱵᱷᱚᱨ ᱞᱮᱠᱟ ᱪᱟᱞᱟᱜ ᱢᱮ, ᱧᱟᱢ ᱜᱮᱭᱟᱢ᱾ ᱵᱟᱥ, ᱵᱟᱥ᱾ ᱛᱚᱨ ᱵᱷᱚᱨ ᱟᱹᱰᱤ ᱤᱢᱯᱚᱨᱴᱮᱱᱴ ᱠᱟᱱᱟ᱾ ᱵᱟᱥ᱾ ᱤᱝᱞᱤᱥ ᱛᱤᱧ ᱢᱮᱱ ᱠᱟᱫᱟ᱾ ᱦᱳᱭ, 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 ᱚᱱᱟ ᱜᱮ᱾ ᱦᱳᱭ᱾ ᱢᱟᱱᱮ ᱟᱹᱰᱤ ᱞᱟᱹᱠᱛᱤᱭᱟᱜ ᱠᱟᱱᱟ᱾ ᱦᱳᱭ᱾ ᱤᱱᱟᱹᱜᱮᱢ ᱮᱨᱮᱲ ᱠᱮᱫ ᱠᱷᱟᱱ, ᱦᱳᱭ, ᱚᱱᱠᱟ ᱦᱚᱸ ᱵᱟᱭ ᱜᱟᱱᱚᱜᱼᱟ᱾ ᱦᱳᱭ᱾ ᱟᱹᱰᱤ ᱱᱟᱯᱟᱭ᱾ ᱟᱫᱚ ᱡᱟᱦᱳ, ᱟᱫᱚ ᱟᱹᱵᱤᱱ ᱞᱮᱠᱟᱱ ᱠᱚ ᱡᱟᱦᱟᱸ ᱪᱮᱫ ᱜᱩᱨᱩ ᱜᱚᱢᱠᱮ ᱨᱤᱱ ᱪᱮᱞᱟ ᱯᱮ ᱛᱟᱦᱮᱸ ᱠᱟᱱ, ᱟᱡᱟᱜ ᱠᱟᱛᱷᱟ ᱯᱮ ᱟᱸᱡᱚᱢ ᱞᱮᱫ, ᱟᱨ ᱚᱱᱟ ᱠᱟᱛᱷᱟ ᱠᱚ ᱟᱸᱜᱚᱪ ᱠᱟᱛᱮ ᱱᱤᱛᱚᱜ ᱟᱞᱮ ᱠᱚ ᱡᱟᱦᱟᱸ ᱠᱚᱯᱮ ᱯᱟᱲᱚᱠ ᱠᱮᱫ ᱞᱮ, ᱟᱯᱮ ᱠᱚᱣᱟᱜ ᱠᱟᱛᱷᱟ ᱟᱸᱡᱚᱢ ᱠᱟᱛᱮ ᱢᱟᱱᱟᱣ ᱵᱟᱛᱟᱣ ᱠᱟᱛᱮ ᱱᱚᱜᱼᱚᱭ ᱢᱮᱱᱟᱜ ᱠᱟᱜ ᱞᱮ, ᱟᱞᱮ ᱦᱚᱸ ᱱᱟᱭ ᱱᱟᱯᱟᱭ ᱦᱚᱨ ᱛᱮᱜᱮ ᱞᱮ ᱛᱟᱲᱟᱢ ᱟᱠᱟᱫ ᱞᱮᱠᱟ ᱞᱮ ᱵᱩᱡᱷᱟᱹᱣᱮᱫᱼᱟ᱾ ᱪᱤᱠᱟᱹᱛᱮ ᱥᱟᱹᱨᱤ ᱩᱛᱟᱹᱨ ᱜᱮ᱾ ᱮᱴᱠᱮᱴᱚᱬᱮ ᱟᱱᱟᱴ ᱠᱚᱦᱚᱸ ᱵᱟᱞᱮ ᱧᱟᱢᱮᱫᱼᱟ ᱛᱚ᱾ ᱵᱟᱭ ᱧᱟᱢᱚᱜᱼᱟ᱾ ᱟᱨ ᱵᱟᱭ ᱧᱟᱢᱚᱜ ᱜᱮᱭᱟ ᱛᱤᱥ ᱦᱚᱸ᱾ ᱵᱟᱭ ᱧᱟᱢᱚᱜ ᱜᱮᱭᱟ᱾ ᱟᱫᱚ ᱟᱯᱮ ᱞᱮᱠᱟᱱ ᱠᱚ ᱡᱚᱴᱟᱣ ᱡᱟᱦᱟᱸ ᱛᱤᱱᱟᱹᱜ ᱯᱮ ᱛᱟᱦᱮᱸ ᱠᱟᱱᱟ, ᱩᱱᱠᱩ ᱠᱚᱣᱟᱜ ᱧᱩᱛᱩᱢ ᱢᱟᱥᱮ ᱛᱤᱱᱟᱹᱜ ᱜᱟᱱ ᱞᱟᱹᱭ ᱧᱚᱜ ᱵᱤᱱ᱾ ᱩᱱᱠᱩ ᱫᱚ ᱟᱫᱚ ᱵᱚᱸᱜᱟ ᱫᱤᱥᱚᱢ ᱢᱮᱱᱟᱜ ᱠᱚᱣᱟ᱾ ᱵᱟᱝᱟ, ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱵᱚᱸᱜᱟ ᱠᱚ ᱡᱟᱦᱟᱸ ᱛᱤᱱᱟᱹᱜ ᱵᱤᱱ ᱩᱭᱦᱟᱹᱨ ᱠᱚᱣᱟ᱾ ᱦᱳᱭ᱾ ᱡᱟᱦᱟᱸ ᱛᱤᱱᱟᱹᱜ ᱯᱟᱲᱦᱟᱣ ᱞᱮᱱ ᱛᱟᱦᱮᱱᱟ, ᱟᱞᱮ ᱢᱤᱫ ᱫᱷᱟᱣ ᱛᱮ ᱠᱞᱟᱥᱢᱮᱴ ᱡᱟᱦᱟᱸ ᱠᱚ ᱢᱮᱛᱟᱜᱼᱟ᱾ ᱦᱚᱸ᱾ ᱜᱩᱨᱩ ᱜᱚᱢᱠᱮ ᱚᱞᱚᱜ ᱚᱞ ᱛᱟᱦᱮᱱ᱾ ᱦᱳᱭ, ᱦᱳᱭ, ᱦᱳᱭ᱾ ᱵᱚᱸᱜᱟ ᱪᱟᱵᱟᱭᱮᱱᱟ ᱠᱚ, ᱠᱷᱟᱹᱞᱤ ᱢᱤᱫᱴᱤᱡ ᱢᱮᱱᱟᱭᱟ, ᱵᱩᱡᱷᱟᱹᱣ ᱢᱩᱨᱢᱩ ᱜᱮ ᱢᱮᱱᱟᱭᱟ᱾ ᱚᱦᱚ᱾ ᱟᱨ ᱵᱤᱨᱟᱢ ᱢᱩᱨᱢᱩ, ᱦᱚᱸ, ᱯᱟᱹᱴᱷᱩᱣᱟᱹ᱾ ᱦᱚᱸ᱾ ᱟᱨ ᱢᱚᱝᱜᱚᱞ ᱥᱤᱝ ᱢᱩᱨᱢᱩ, ᱦᱚᱸ, ᱯᱟᱹᱴᱷᱩᱣᱟᱹ᱾ ᱟᱪᱪᱷᱟ᱾ ᱟᱨ ᱟᱨ ᱢᱤᱫᱴᱟᱝ ᱫᱚ ᱵᱚᱸᱜᱟᱭᱮᱱᱟ, ᱢᱟᱦᱞᱮ ᱠᱚᱲᱟ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱡᱟᱦᱟᱸᱭ ᱱᱟᱝ ᱢᱩᱪᱤᱨᱟᱢ ᱠᱚ ᱧᱩᱛᱩᱢ ᱩᱱᱠᱩ ᱫᱚ ᱢᱮᱱᱟᱜ ᱠᱚᱣᱟ ᱪᱮ ᱵᱟᱹᱱᱩᱜ ᱠᱚᱣᱟ? ᱢᱮᱱᱟᱜ, ᱢᱩᱪᱤᱨᱟᱢ ᱢᱮᱱᱟᱭ ᱜᱮᱭᱟ, ᱢᱩᱪᱤᱨᱟᱢ ᱦᱮᱢᱵᱨᱚᱢ ᱢᱮᱱᱟᱭ ᱜᱮᱭᱟ, ᱦᱳᱭ, ᱨᱟᱢᱫᱟᱥ ᱢᱩᱨᱢᱩ ᱢᱮᱱᱟᱭ ᱜᱮᱭᱟ, ᱤᱭᱟᱹ ᱜᱤᱫᱽᱨᱟᱹ ᱠᱷᱚᱱᱟᱜ ᱜᱮ ᱯᱟᱲᱦᱟᱣ ᱞᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱵᱷᱟᱨᱚᱛ ᱥᱟᱨᱟ ᱨᱮ ᱫᱟᱬᱟᱱᱟ, ᱦᱳᱭ, ᱜᱟᱹᱰᱤ ᱢᱚᱴᱚᱨ ᱛᱮ, ᱦᱳᱭ᱾ ᱮᱱᱠᱷᱟᱱ ᱯᱩᱭᱥᱟᱹ ᱯᱟᱴᱨᱟᱢ ᱵᱩᱨᱩ ᱠᱷᱚᱱᱤᱡ ᱨᱟᱢᱫᱟᱥ? ᱦᱳᱭ᱾ ᱦᱳᱭ᱾ ᱟᱨ ᱡᱟᱦᱟᱸᱭ ᱪᱮ ᱟᱵᱚ, ᱢᱟᱱᱮ, ᱞᱟᱭᱵᱨᱮᱨᱤ ᱱᱤᱛᱚᱜ ᱦᱚᱸ ᱵᱟᱧᱪᱟᱣ ᱫᱚᱦᱚ ᱟᱠᱟᱫᱟ᱾ ᱵᱟᱧᱪᱟᱣ ᱫᱚᱦᱚ᱾ ᱵᱟᱵᱟ ᱛᱤᱞᱠᱟᱹ ᱯᱚᱛᱚᱵ ᱢᱩᱨᱟᱹᱭ᱾ ᱦᱳᱭ᱾ ᱦᱮᱸ, ᱦᱮᱸ, ᱩᱱᱤ ᱵᱟᱝ? ᱟᱨ ᱵᱟᱠᱷᱟᱱ᱾ ᱟᱪᱪᱷᱟ, ᱟᱪᱪᱷᱟ᱾ ᱟᱨ ᱟᱹᱰᱤ ᱱᱟᱯᱟᱭ ᱠᱟᱛᱷᱟ᱾ ᱦᱮᱸ ᱵᱟ, ᱟᱹᱵᱤᱱ ᱵᱤᱨᱥᱟᱹ ᱢᱩᱱᱰᱟᱹ ᱯᱚᱛᱚᱵ ᱦᱚᱸᱵᱤᱱ ᱚᱞ ᱞᱮᱜᱼᱟ, ᱟᱨᱦᱚᱸ ᱱᱤᱛᱚᱜ ᱱᱚᱜᱼᱚᱭ ᱞᱤᱧ ᱧᱮᱞᱮᱜᱼᱟ, ᱚᱱᱟ ᱜᱩᱨᱩ ᱰᱟᱦᱟᱨ᱾ ᱦᱮᱸ᱾ ᱜᱩᱨᱩ ᱰᱟᱦᱟᱨ ᱱᱚᱣᱟ ᱨᱮ ᱯᱷᱨᱚᱱᱴ ᱯᱮᱡᱽ ᱨᱮ ᱡᱟᱦᱟᱸ ᱞᱤᱧ ᱧᱮᱞ ᱧᱟᱢᱮᱫᱼᱟ, ᱠᱚᱵᱷᱚᱨ ᱯᱮᱡᱽ ᱨᱮ ᱢᱤᱫᱴᱟᱝ ᱟᱹᱰᱤ ᱞᱟᱯᱷᱟᱝ ᱪᱮᱛᱟᱱ ᱥᱟᱨᱡᱚᱢ ᱫᱟᱨᱮ ᱫᱟᱨᱮ ᱟᱠᱟᱱᱟ, ᱟᱨ ᱦᱟᱸᱥ ᱟᱨ ᱦᱟᱸᱥᱞᱤ ᱵᱟᱨᱭᱟ ᱚᱸᱰᱮ ᱟᱵ ᱥᱟᱱᱟᱭᱮᱫ ᱠᱟᱱᱟ, ᱡᱤᱱᱛᱤ ᱯᱤᱯᱤᱲᱤ ᱦᱚᱸ ᱵᱟᱨᱭᱟ ᱯᱮᱭᱟ ᱠᱚ ᱧᱮᱞᱚᱜ ᱠᱟᱱᱟ, ᱟᱨ ᱵᱟᱨᱭᱟ ᱢᱤᱨᱩ ᱠᱤᱱ ᱟᱵ ᱥᱟᱱᱟᱭᱮᱫ ᱠᱤᱱᱟ᱾ ᱚᱱᱟ ᱫᱚ, ᱚᱱᱟ ᱨᱮᱭᱟᱜ ᱯᱷᱳᱴᱳ ᱨᱮᱭᱟᱜ ᱢᱮᱱᱮᱛ ᱠᱚ ᱢᱮᱱᱟᱜᱼᱟ ᱠᱤ? ᱪᱮ ᱚᱱᱟ ᱨᱮᱭᱟᱜ ᱱᱚᱝᱠᱟ ᱜᱮ ᱚᱱᱟ ᱯᱷᱳᱴᱳ ᱫᱚ ᱢᱮᱱᱟᱜᱼᱟ? ᱚᱱᱟ ᱤᱱᱠᱟᱹ ᱫᱚ ᱵᱟᱝ ᱜᱮ, ᱱᱚᱣᱟ ᱯᱷᱳᱴᱳ ᱫᱚ ᱞᱟᱜᱟᱣ ᱞᱮᱱᱟ᱾ ᱚᱱᱟ ᱨᱮᱭᱟᱜ ᱢᱮᱱᱮᱛ ᱢᱮᱱᱟᱜᱼᱟ? ᱢᱮᱱᱟᱜ ᱜᱮᱭᱟ᱾ ᱥᱤᱨᱡᱚᱱ ᱥᱟᱞᱟᱜ ᱥᱟᱹᱜᱟᱹᱭ ᱢᱮᱱᱟᱜᱼᱟ, ᱥᱤᱨᱡᱚᱱ ᱥᱟᱞᱟᱜ᱾ ᱫᱷᱟᱹᱨᱛᱤ ᱨᱮ ᱢᱟᱹᱱᱢᱤ ᱠᱚ ᱦᱚᱴᱚ ᱪᱟᱵᱟᱜ ᱠᱟᱱᱟ, ᱩᱱ ᱵᱮᱲᱟ ᱨᱮᱱᱟᱜ ᱠᱟᱛᱷᱟ᱾ ᱵᱤᱧ ᱠᱤᱫᱤᱧ ᱡᱚᱛᱚ ᱠᱚ ᱵᱤᱪᱟᱹᱨᱮᱫ ᱠᱚᱣᱟ᱾ ᱡᱟᱦᱟᱸ ᱵᱟᱝ ᱢᱩᱪᱟᱹᱫᱚᱜ ᱠᱟᱱᱟ᱾ ᱵᱟᱥ, ᱵᱟᱥ, ᱵᱟᱥ᱾ ᱡᱟᱦᱟᱸ ᱢᱩᱪᱟᱹᱫᱚᱜ ᱠᱟᱱᱟ, ᱵᱤᱪᱟᱹᱨ ᱨᱮᱠᱚ ᱪᱟᱹᱞᱩ ᱟᱠᱟᱫ ᱪᱮᱫ, ᱚᱠᱟ ᱥᱟᱨᱡᱚᱢ ᱫᱟᱨᱮ ᱦᱚᱸ ᱢᱩᱪᱟᱹᱫᱚᱜ ᱠᱟᱱᱟ᱾ ᱵᱟᱥ, ᱵᱟᱥ, ᱵᱟᱥ᱾ ᱥᱟᱨᱡᱚᱢ ᱫᱟᱨᱮ ᱨᱮᱜᱮ ᱨᱮᱦᱮᱫ ᱫᱚ ᱢᱮᱱᱟᱜᱼᱟ᱾ ᱵᱟᱥ᱾ ᱫᱷᱟᱹᱨᱛᱤ ᱡᱟᱦᱟᱸ ᱛᱤᱱᱟᱹᱜ ᱫᱟᱨᱮ ᱢᱮᱱᱟᱜᱼᱟ, ᱡᱚᱛᱚ ᱫᱟᱨᱮ ᱨᱮᱱᱟᱜ ᱨᱮᱦᱮᱫ ᱫᱚ ᱵᱟᱹᱱᱩᱜᱼᱟ᱾ ᱤᱠᱷᱟᱹᱱ ᱥᱟᱨᱡᱚᱢ ᱫᱟᱨᱮ ᱫᱚ ᱯᱟᱛᱟᱞ ᱫᱷᱟᱹᱵᱤᱡ ᱨᱮᱦᱮᱫ ᱪᱟᱞᱟᱣ ᱠᱚᱜᱼᱟ᱾ ᱟᱨ ᱫᱤᱱ ᱜᱮ ᱡᱤᱭᱟᱹᱲ ᱛᱟᱦᱮᱱᱟ᱾ ᱫᱤᱱ ᱜᱮ ᱡᱤᱭᱟᱹᱲ ᱛᱟᱦᱮᱱᱟ, ᱡᱟᱦᱟᱸ ᱜᱮ ᱨᱩᱯ ᱜᱮ᱾ ᱦᱮᱸ᱾ ᱴᱷᱤᱠ ᱠᱟᱛᱷᱟ ᱜᱮ᱾ ᱟᱫᱚ ᱚᱱᱟᱛᱮ ᱚᱱᱟ ᱢᱤᱨᱩ ᱪᱮᱬᱮ ᱢᱮᱱᱟᱜ ᱟᱠᱟᱫ ᱠᱤᱱᱟ ᱞᱟᱠᱪᱟᱨ ᱥᱮᱨᱮᱧ ᱨᱮ, ᱚᱱᱟᱜᱤᱧ ᱩᱭᱦᱟᱹᱨ ᱜᱚᱫᱟ᱾ ᱦᱮᱸ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱹᱭᱟᱹ ᱜᱮ᱾ ᱟᱪᱪᱷᱟ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱯᱟᱪᱷᱮ ᱚᱱᱟ ᱠᱚ ᱩᱭᱦᱟᱹᱨ ᱠᱟᱛᱮ ᱱᱚᱣᱟ ᱠᱚ ᱚᱱᱟ ᱠᱚ ᱡᱚᱛᱚ ᱜᱮ ᱢᱮᱥᱟ ᱠᱟᱛᱮ ᱚᱸᱰᱮ᱾ ᱡᱚᱛᱚ ᱢᱮᱥᱟ ᱠᱟᱛᱮ᱾ ᱦᱳᱭ᱾ ᱟᱨ ᱡᱟᱦᱟᱸ ᱛᱤᱱᱟᱹᱜ ᱵᱟᱰᱟᱭᱚᱜ ᱠᱟᱱᱟ, ᱟᱯᱮ ᱠᱚᱜᱮ ᱯᱮ ᱞᱟᱹᱭ ᱟᱠᱟᱫ ᱞᱮᱭᱟ, ᱡᱟᱦᱟᱸ ᱛᱤᱱᱟᱹᱜ ᱜᱮ ᱡᱤᱱᱛᱤ ᱯᱤᱯᱤᱲᱤ ᱢᱮᱱᱟᱜ ᱟᱠᱟᱫ ᱠᱚ, ᱩᱱᱠᱩ ᱫᱚ ᱟᱵᱚ ᱟᱹᱫᱤᱢ ᱡᱟᱹᱛᱤ ᱟᱹᱫᱤᱵᱟᱹᱥᱤ ᱜᱮᱵᱚ ᱟᱹᱥᱩᱞᱮᱫ ᱠᱚᱣᱟ᱾ ᱟᱫᱚ ᱮᱴᱟᱜ ᱟᱵᱚ ᱫᱚᱵᱚᱱ ᱪᱟᱥᱟ᱾ ᱪᱟᱥᱟ᱾ ᱚᱱᱟ ᱪᱟᱥ ᱠᱷᱚᱱ ᱪᱩᱴᱩ, ᱥᱟᱨᱜᱟ, ᱯᱤᱯᱤᱲᱤᱭᱟᱹ, ᱚᱸᱰᱮ ᱠᱷᱚᱱ ᱢᱤᱨᱩ ᱦᱚᱸᱭ ᱡᱚᱢᱮᱜᱼᱟ, ᱦᱮᱸ᱾ ᱦᱟᱹᱛᱤ ᱦᱚᱸᱵᱚᱱ ᱮᱢᱟᱭ ᱠᱟᱱᱟ, ᱦᱮᱸ᱾ ᱥᱟᱨᱜᱟ ᱦᱚᱸᱵᱚᱱ ᱮᱢᱟᱣ ᱠᱟᱱᱟ, ᱡᱚᱛᱚ ᱠᱚᱠᱚ ᱡᱚᱢᱮᱜᱼᱟ᱾ ᱦᱮᱸ᱾ ᱛᱚ ᱚᱱᱟ ᱠᱚ ᱤᱫᱤ ᱠᱟᱛᱮ, ᱟᱨ ᱯᱟᱹᱪᱷᱞᱟᱹ ᱥᱮᱫ ᱨᱮᱞᱤᱧ ᱧᱮᱞᱮᱫ ᱛᱟᱵᱤᱱᱟ, ᱫᱟᱨᱮ ᱵᱟᱧᱪᱟᱣ ᱫᱚᱦᱚᱭ ᱢᱮ, ᱦᱮᱸ᱾ Save the tree, ᱟᱨᱦᱚᱸ ᱢᱮᱱᱟᱜᱼᱟ ᱫᱟᱜ ᱵᱟᱧᱪᱟᱣ ᱫᱚᱦᱚᱭ ᱢᱮ, save the water, ᱟᱨᱦᱚᱸ ᱢᱮᱱᱟᱜᱼᱟ ᱦᱟᱹᱨᱭᱟᱹᱲ ᱫᱩᱜ ᱫᱚᱦᱚᱭ ᱢᱮ, save the green, ᱟᱪᱪᱷᱟ, ᱟᱨᱦᱚᱸ ᱢᱮᱱᱟᱜᱼᱟ ᱟᱜᱟᱢ ᱨᱮᱱ ᱜᱟᱬᱟ ᱠᱚ᱾ ᱟᱜᱟᱢ ᱨᱮᱱ ᱜᱟᱬᱟ ᱠᱚ ᱩᱭᱦᱟᱹᱨ ᱠᱚᱢ᱾ Next generation. ᱱᱚᱣᱟ ᱫᱚ ᱟᱹᱰᱤ ᱢᱤᱱᱤᱝᱯᱷᱩᱞ ᱡᱤᱱᱤᱥ ᱜᱮ ᱱᱚᱰᱮ ᱵᱤᱱ ᱚᱞ ᱟᱠᱟᱫᱟ᱾ ᱦᱮᱸ᱾ ᱡᱩᱫᱤ ᱫᱟᱨᱮ ᱵᱟᱵᱚᱱ ᱵᱟᱧᱪᱟᱣᱟ, ᱫᱟᱨᱮ ᱵᱟᱵᱚᱱ ᱵᱟᱧᱪᱟᱣ ᱠᱮᱫ ᱠᱷᱟᱱ ᱟᱵᱚ ᱫᱷᱚᱨᱚᱢ ᱵᱟᱹᱱᱩᱜᱼᱟ᱾ ᱟᱵᱚᱣᱟᱜ ᱫᱷᱚᱨᱚᱢ ᱫᱚ ᱫᱟᱨᱮ ᱥᱟᱞᱟᱜ ᱜᱮ ᱛᱩᱞᱩᱡ ᱟᱠᱟᱱᱟ᱾ ᱟᱨ ᱵᱟᱠᱷᱟᱱ ᱚᱱᱟ ᱨᱮᱜᱮ ᱫᱷᱚᱨᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱭᱟ, ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱭᱟ᱾ ᱮᱠᱫᱚᱢ ᱥᱤᱨᱤᱡᱽ ᱨᱮ ᱢᱮᱱᱟᱜᱼᱟ᱾ ᱥᱤᱨᱤᱡᱽ ᱨᱮᱫᱚ ᱢᱮᱱᱟᱜᱼᱟ, ᱦᱳᱭ᱾ ᱥᱤᱨᱤᱡᱽ ᱨᱮ᱾ ᱫᱟᱜ᱾ ᱫᱟᱜ᱾ ᱫᱟᱜ ᱵᱮᱜᱚᱨ ᱟᱵᱚᱣᱟᱜ ᱡᱤᱵᱚᱱ ᱜᱮ ᱵᱟᱹᱱᱩᱜᱼᱟ᱾ ᱵᱟᱹᱱᱩᱜᱼᱟ᱾ ᱛᱚ ᱦᱟᱹᱨᱭᱟᱹᱲ, ᱵᱤᱨ ᱵᱩᱨᱩ᱾ ᱦᱮᱸ, ᱵᱤᱨ ᱵᱩᱨᱩ᱾ ᱵᱤᱨ ᱵᱩᱨᱩ ᱵᱟᱝᱠᱷᱟᱱ ᱟᱵᱚᱣᱟᱜ ᱟᱜᱟᱢ ᱜᱮ ᱵᱟᱹᱱᱩᱜ, ᱢᱟᱱᱮ ᱥᱟᱦᱮᱫ ᱜᱮ ᱵᱟᱹᱱᱩᱜ ᱟᱹᱱᱤᱡ᱾ ᱟᱨ ᱡᱟᱦᱟᱸ ᱨᱮ ᱦᱟᱹᱨᱭᱟᱹᱲ ᱛᱟᱦᱮᱱᱟ, ᱚᱸᱰᱮ ᱜᱮ ᱡᱤᱣᱤ ᱫᱚ ᱵᱮᱥ ᱛᱟᱦᱮᱱᱟ᱾ ᱦᱳᱭ ᱛᱚ, ᱟᱨ ᱟᱵᱚᱨᱮᱱ ᱜᱟᱬᱟ ᱠᱚ, ᱟᱵᱚᱨᱮᱱ ᱜᱟᱬᱟ ᱠᱚ ᱡᱩᱫᱤ ᱵᱟᱵᱚᱱ ᱧᱮᱞ ᱠᱮᱫ ᱠᱚᱣᱟ, ᱩᱱᱠᱩ ᱡᱩᱫᱤ ᱠᱚ ᱢᱩᱪᱟᱹᱫᱚᱜᱼᱟ, ᱦᱮᱸ᱾ ᱮᱱᱠᱷᱟᱱ ᱟᱵᱚᱣᱟᱜ ᱥᱤᱨᱤᱡᱽ ᱜᱮ ᱢᱩᱪᱟᱹᱫᱚᱜᱼᱟ᱾ ᱟᱹᱰᱤ ᱱᱟᱯᱟᱭ ᱠᱟᱛᱷᱟ᱾ ᱟᱫᱚ ᱡᱟᱦᱟᱸ ᱱᱚᱣᱟ ᱟᱹᱵᱤᱱᱟᱜ ᱜᱩᱨᱩ ᱰᱟᱦᱟᱨ, ᱱᱚᱣᱟ ᱜᱩᱨᱩ ᱰᱟᱦᱟᱨ ᱯᱚᱛᱚᱵ ᱫᱚ ᱛᱤᱱᱟᱹᱜ ᱥᱮᱨᱢᱟ ᱨᱮᱵᱤᱱ ᱮᱦᱚᱵ ᱮᱱᱟ? ᱛᱤᱱᱟᱹᱜ ᱥᱮᱨᱢᱟ ᱢᱟᱲᱟᱝ ᱨᱮᱵᱤᱱ ᱚᱞ ᱞᱮᱜᱼᱟ ᱪᱮ ᱱᱮᱥ ᱜᱮ? ᱚᱞ ᱫᱚ ᱵᱟᱝᱟ, ᱡᱟᱦᱟᱸ ᱛᱤᱱ ᱡᱚᱠᱷᱚᱱ ᱞᱤᱧ ᱯᱟᱲᱦᱟᱣᱟ, ᱡᱚᱠᱷᱚᱱ ᱡᱤᱭᱚᱱ ᱛᱟᱦᱮᱸ ᱠᱟᱱᱟ, ᱫᱩᱲᱩᱵ ᱫᱩᱲᱩᱵ ᱞᱤᱧ ᱚᱞ ᱞᱮᱫ ᱛᱟᱦᱮᱸᱫ᱾ ᱯᱟᱨᱠᱚᱢ ᱫᱩᱲᱩᱵ ᱠᱚᱧ ᱜᱤᱛᱤᱡ ᱠᱚᱧ ᱩᱱ ᱡᱚᱠᱷᱚᱱ ᱵᱤᱱ ᱚᱞ ᱛᱟᱦᱮᱸᱫ? ᱦᱳᱭ᱾ ᱦᱳᱭ᱾ ᱤᱱᱟᱹ ᱢᱟ ᱪᱷᱩᱴᱤ ᱢᱟ ᱪᱟᱹᱠᱨᱤ ᱠᱟᱱ ᱛᱟᱦᱮᱸ ᱠᱟᱹᱱᱟᱹᱧ᱾ ᱦᱳᱭ, ᱦᱳᱭ᱾ ᱟᱨ ᱪᱷᱩᱴᱤ ᱢᱟ ᱵᱟᱹᱧ ᱪᱟᱞᱟᱜᱼᱟ, ᱮᱭᱟᱭ ᱪᱟᱸᱫᱳ ᱜᱤᱛᱤᱡ ᱞᱮᱱᱟ᱾ ᱦᱳᱭ᱾ ᱤᱧ ᱚᱞᱟ ᱪᱟᱹᱠᱨᱤ ᱡᱚᱦᱚᱜ ᱫᱚ᱾ ᱦᱳᱭ, ᱦᱳᱭ᱾ ᱟᱫᱚ ᱟᱹᱰᱤ ᱱᱟᱯᱟᱭ ᱠᱟᱛᱷᱟ᱾ ᱟᱹᱰᱤ ᱱᱟᱯᱟᱭ ᱠᱟᱛᱷᱟ᱾ ᱟᱫᱚ ᱱᱚᱣᱟ ᱫᱚ ᱟᱹᱵᱤᱱ ᱱᱩᱭ ᱜᱩᱨᱩ ᱜᱚᱢᱠᱮᱭᱟᱜ ᱢᱩᱴᱷᱟᱹᱱ ᱥᱟᱢᱟᱝ ᱨᱮ ᱟᱵᱚᱭᱤᱡ MLA, ᱧᱩᱛᱩᱢ ᱛᱟᱹᱠᱤᱱ ᱪᱤᱞᱤ ᱚᱱᱟ ᱦᱚᱸ ᱦᱤᱲᱤᱧ ᱠᱮᱜᱼᱟ? ᱥᱟᱦᱮᱵᱟ ᱥᱩᱥᱤᱞ ᱠᱩᱢᱟᱨ ᱦᱟᱸᱥᱫᱟ᱾ ᱦᱟᱸᱥᱫᱟ᱾ ᱩᱱᱠᱤᱱ ᱠᱤᱱ ᱩᱰᱷᱟᱹᱣ ᱥᱟᱹᱜᱩᱱ ᱞᱮᱫᱼᱟ ᱯᱟᱞᱮ ᱛᱟᱦᱮᱸᱫ᱾ ᱦᱳᱭ, ᱦᱳᱭ᱾ ᱟᱥᱮᱠᱟ ᱥᱟᱢᱱᱟ ᱨᱮ ᱞᱮᱠᱟ ᱞᱤᱧ ᱧᱮᱞᱮᱜᱼᱟ᱾ ᱚᱱᱟᱜᱮ᱾ ᱵᱷᱚᱸᱡᱽ ᱫᱤᱥᱚᱢ ᱩᱲᱤᱥᱥᱟ ᱯᱚᱱᱚᱛ ᱟᱥᱮᱠᱟ ᱥᱟᱢᱱᱟ ᱨᱮ᱾ ᱟᱪᱪᱷᱟ, ᱟᱪᱪᱷᱟ᱾ ᱟᱨ ᱦᱟᱱᱟ ᱫᱚ ᱜᱩᱨᱩ ᱜᱚᱢᱠᱮᱭᱟᱜ ᱠᱚᱲᱟ ᱵᱤᱫᱟᱹᱞ ᱨᱮᱭᱟᱜ ᱯᱷᱳᱴᱳ᱾ ᱠᱚᱲᱟ ᱵᱤᱫᱟᱹᱞ ᱨᱮᱭᱟᱜ ᱯᱷᱳᱴᱳ᱾ ᱱᱚᱣᱟ ᱫᱚ ᱟᱹᱵᱤᱱᱟᱜ ᱢᱟᱹᱱ ᱥᱟᱠᱟᱢ᱾ ᱢᱟᱹᱱ ᱥᱟᱠᱟᱢ᱾ ᱟᱨ ᱦᱟᱱᱟ ᱢᱟ ᱟᱵᱚᱣᱟᱜ, ᱟᱵᱚ ᱞᱮᱠᱟᱛᱮ ᱥᱤᱨᱤᱡᱽ ᱨᱮᱱᱟᱝ ᱞᱮᱠᱟᱛᱮ ᱨᱮᱱᱟᱝ ᱜᱷᱚᱱᱴᱟ ᱜᱷᱩᱲᱤ ᱠᱟᱱᱟ ᱵᱟᱝ? ᱦᱳᱭ, ᱜᱷᱩᱲᱤ᱾ ᱟᱵᱚ ᱚᱠᱱᱚᱢ ᱵᱚᱱ ᱢᱮᱛᱟᱜ ᱠᱟᱱᱟ ᱵᱟᱝ? ᱦᱳᱭ᱾ ᱟᱹᱰᱤ ᱱᱟᱯᱟᱭ᱾ ᱟᱫᱚ ᱟᱞᱟᱝ ᱜᱟᱞᱢᱟᱨᱟᱣ ᱛᱩᱞᱩᱡ ᱱᱚᱣᱟ ᱟᱹᱞᱤᱧ ᱦᱟᱦᱟᱲᱟ ᱞᱤᱧ ᱵᱩᱡᱷᱟᱹᱣ ᱠᱮᱜᱼᱟ, ᱵᱟᱝ ᱫᱚ ᱜᱩᱨᱩ ᱜᱚᱢᱠᱮᱭᱟᱜ ᱞᱟᱝ ᱟᱞᱳᱪᱚᱱᱟ ᱜᱟᱯᱟᱞᱢᱟᱨᱟᱣ ᱠᱟᱱ, ᱵᱟᱝ ᱫᱚ ᱩᱱᱠᱩ ᱜᱩᱨᱩ ᱜᱚᱢᱠᱮ ᱥᱟᱢᱟᱝ ᱨᱮᱞᱟᱝ ᱜᱟᱯᱟᱞᱢᱟᱨᱟᱣ ᱠᱟᱱ, ᱵᱟᱝ ᱫᱚ ᱱᱩᱠᱤᱱ ᱵᱤᱫᱩ ᱪᱟᱸᱫᱟᱱ ᱛᱤᱠᱤᱱᱟᱜ ᱪᱤᱛᱟᱹᱨ ᱥᱟᱢᱟᱝ ᱨᱮᱞᱟᱝ ᱜᱟᱞᱢᱟᱨᱟᱣ ᱠᱟᱱ, ᱵᱟᱝ ᱫᱚ ᱪᱮᱫ, ᱮᱱᱟᱝ ᱞᱟᱝ ᱜᱟᱞᱢᱟᱨᱟᱣ ᱠᱟᱱ ᱛᱟᱦᱮᱸᱫ ᱫᱚ ᱟᱹᱰᱤ ᱫᱷᱟᱠᱚᱨ ᱜᱮᱵᱤᱱ ᱨᱚᱲ ᱠᱟᱱ ᱛᱟᱦᱮᱸᱫ, ᱵᱟᱹᱵᱤᱱ ᱯᱩᱥᱴᱟᱹᱣᱮᱫ ᱛᱟᱦᱮᱸᱫ᱾ ᱟᱨ ᱱᱤᱛᱚᱜ ᱡᱟᱦᱟᱸ ᱜᱩᱨᱩ ᱜᱚᱢᱠᱮᱭᱟᱜ ᱛᱟᱹᱨᱤᱛᱮ ᱵᱟᱠᱷᱟᱱ ᱜᱩᱨᱩ ᱜᱚᱢᱠᱮᱭᱟᱜ ᱤᱫᱤ ᱠᱟᱛᱮ ᱞᱟᱝ ᱜᱟᱞᱢᱟᱨᱟᱣ ᱠᱟᱱᱟ, ᱚᱞᱪᱤᱠᱤ ᱨᱮᱱᱟᱜ ᱡᱟᱹᱛᱤ ᱥᱟᱶᱛᱟ ᱤᱫᱤ ᱠᱟᱛᱮ ᱞᱟᱝ ᱜᱟᱞᱢᱟᱨᱟᱣ ᱠᱟᱱ ᱠᱷᱟᱱ ᱟᱹᱰᱤ ᱯᱩᱥᱴᱟᱹᱣ ᱥᱟᱺᱦᱤᱡ ᱵᱤᱱ ᱨᱚᱲ ᱠᱮᱜᱼᱟ᱾ ᱚᱱᱟ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱚᱱᱟ ᱫᱚ ᱠᱩᱥᱤ ᱵᱚᱱ ᱵᱩᱡᱷᱟᱹᱣ ᱠᱮᱜᱼᱟ᱾ ᱵᱟᱹᱧ ᱨᱚᱲ ᱫᱟᱲᱮᱭᱟᱜ ᱠᱟᱱ ᱛᱟᱦᱮᱸ ᱛᱚ᱾ ᱦᱳᱭ ᱛᱚ, ᱦᱳᱭ ᱛᱚ᱾ ᱡᱟᱦᱟᱸ ᱠᱚ ᱫᱷᱚᱢᱠᱟᱣᱤᱧᱟ ᱚᱯᱷᱤᱥ ᱠᱷᱚᱱ᱾ ᱵᱟᱹᱵᱤᱱ ᱨᱚᱲ ᱫᱟᱲᱮᱭᱟᱜᱼᱟ᱾ ᱟᱢ ᱠᱤ ᱠᱚᱭᱞᱮ? ᱵᱩᱡᱷᱟᱹᱣ ᱢᱮ᱾ ᱦᱳᱭ ᱛᱚ, ᱦᱳᱭ ᱛᱚ᱾ ᱴᱷᱤᱠ ᱜᱮᱭᱟ᱾ ᱟᱹᱰᱤ ᱱᱟᱯᱟᱭ ᱜᱮ᱾ ᱟᱫᱚ ᱢᱟ ᱡᱚᱦᱟᱨ ᱜᱮ ᱥᱟᱱᱟᱢ ᱠᱚ᱾ ᱦᱮᱸ᱾ ᱟᱫᱚ ᱱᱚᱜᱼᱚᱭ ᱜᱩᱨᱩ ᱜᱚᱢᱠᱮ ᱯᱟᱴ ᱪᱮᱞᱟ ᱵᱟᱵᱟ ᱵᱷᱩᱡᱽᱨᱟᱢ ᱢᱩᱨᱢᱩ ᱥᱟᱞᱟᱜ ᱱᱚᱜᱼᱚᱭ ᱞᱤᱧ ᱜᱟᱞᱚᱪ ᱢᱤᱫ ᱠᱮᱜᱼᱟ, ᱟᱪᱟᱨ ᱢᱤᱫ ᱵᱤᱪᱟᱨ ᱢᱤᱫ ᱠᱮᱜᱼᱟ, ᱵᱩᱜᱤ ᱵᱟᱹᱲᱤᱡ ᱠᱟᱛᱷᱟ, ᱟᱹᱠᱤᱱᱟᱜ ᱫᱩᱠ ᱦᱟᱹᱭᱟᱹᱛ ᱠᱚᱦᱚᱸ ᱠᱤᱱ ᱞᱟᱹᱭ ᱠᱮᱜᱼᱟ, ᱜᱩᱨᱩ ᱜᱚᱢᱠᱮ ᱚᱠᱛᱚ ᱨᱮᱱᱟᱜ ᱠᱟᱛᱷᱟ ᱠᱚᱠᱤᱱ ᱞᱟᱹᱭ ᱠᱮᱜᱼᱟ᱾ ᱟᱫᱚ ᱟᱵᱚ ᱜᱮᱵᱚᱱ ᱩᱭᱦᱟᱹᱨ ᱢᱟ, ᱟᱵᱚ ᱜᱮᱵᱚᱱ ᱴᱷᱤᱠᱟᱹᱭ ᱢᱟ, ᱜᱩᱨᱩ ᱜᱚᱢᱠᱮᱭᱟᱜ ᱠᱟᱹᱢᱤ ᱦᱚᱨᱟ ᱡᱩᱫᱤ ᱵᱚᱱ ᱯᱟᱸᱡᱟᱭᱟ, ᱤᱧ ᱢᱟ ᱚᱱᱟᱜᱤᱧ ᱢᱮᱱ, ᱤᱧᱟᱹᱜ ᱢᱮᱱ ᱫᱚ ᱚᱱᱟ ᱫᱚ ᱵᱟᱝ ᱠᱟᱱᱟ, ᱱᱩᱠᱩ ᱜᱩᱨᱩ ᱠᱚᱣᱟᱜ ᱢᱮᱱ, ᱟᱠᱚ ᱦᱚᱸ ᱚᱱᱠᱟ ᱜᱮᱠᱚ ᱢᱮᱱ ᱟᱠᱟᱫ ᱠᱚᱣᱟ, ᱟᱠᱚᱨᱮᱱ ᱜᱩᱨᱩ ᱠᱚ, ᱡᱮ ᱵᱟᱝᱟ, ᱟᱹᱰᱤ ᱜᱟᱱ ᱫᱚ ᱵᱟᱝᱟ, ᱜᱩᱨᱩ ᱜᱚᱢᱠᱮᱭᱟᱜ ᱡᱟᱦᱟᱸ ᱞᱟᱛᱟᱨ ᱪᱟᱱᱟᱪ ᱨᱮᱱᱟᱜ ᱵᱟᱵᱚᱱ ᱢᱮᱱᱮᱜᱼᱟ, ᱞᱟᱠᱪᱟᱨ ᱥᱮᱨᱮᱧ, ᱯᱟᱹᱨᱥᱤ ᱯᱚᱦᱟ, ᱚᱞ ᱪᱮᱢᱮᱫ, ᱮᱞᱠᱷᱟ, ᱯᱟᱹᱨᱥᱤ ᱚᱯᱟᱛ, ᱱᱤᱠᱩ ᱜᱮ ᱯᱟᱲᱦᱟᱣ ᱢᱮᱥᱮ᱾ ᱱᱚᱣᱟ ᱜᱮ ᱯᱟᱲᱦᱟᱣ ᱠᱟᱛᱮ ᱟᱹᱰᱤ ᱫᱷᱟᱣ ᱵᱚᱦᱚᱜ ᱨᱮ ᱩᱭᱦᱟᱹᱨ ᱵᱤᱪᱟᱹᱨ ᱢᱮ᱾ ᱱᱤᱭᱟᱹ ᱛᱮᱜᱮ ᱟᱹᱥᱩᱞᱚᱜ ᱨᱮᱱᱟᱜ ᱦᱚᱨ ᱟᱨ ᱵᱟᱝ ᱟᱜᱟᱢ ᱨᱮᱱᱟᱜ ᱦᱚᱨ ᱟᱨ ᱵᱟᱝᱠᱷᱟᱱ ᱟᱢᱟᱜ ᱥᱩᱞᱩᱠ ᱡᱤᱭᱚᱱ ᱨᱮᱱᱟᱜ ᱦᱚᱨ ᱟᱹᱰᱷᱟᱹᱨ ᱵᱟᱹᱰᱷᱟᱹᱨ ᱫᱷᱟᱹᱵᱤᱡ ᱱᱟᱭ ᱨᱮ ᱱᱟᱯᱟᱭ ᱨᱮᱢ ᱛᱟᱦᱮᱱᱟ ᱢᱮᱱᱛᱮ ᱱᱚᱜᱼᱚᱭ ᱟᱞᱮ ᱦᱚᱸᱞᱮ ᱴᱷᱤᱠᱟᱹ ᱫᱟᱲᱮᱭᱟᱜ ᱠᱟᱱᱟ᱾ ᱟᱨ ᱟᱯᱮ ᱠᱚ ᱥᱟᱢᱟᱝ ᱨᱮ ᱱᱚᱜᱼᱚᱭ ᱵᱟᱵᱟ ᱛᱟᱹᱠᱤᱱ ᱠᱤᱱ ᱫᱩᱲᱩᱵ ᱟᱠᱟᱱ ᱡᱩᱞᱩᱜ ᱞᱮᱠᱟᱱ ᱧᱮᱪᱮᱞ ᱢᱟ ᱧᱮᱞ ᱠᱮᱫ ᱠᱤᱱᱟ ᱵᱚᱱ, ᱟᱸᱡᱚᱢ ᱠᱮᱫ ᱠᱤᱱᱟ ᱵᱚᱱ, ᱵᱟᱲᱟᱭ ᱠᱮᱜᱼᱟ ᱵᱚᱱ ᱚᱠᱟᱨᱮ ᱜᱩᱨᱩ ᱜᱚᱢᱠᱮᱭᱟᱜ ᱫᱟᱲᱮ ᱢᱮᱱᱟᱜᱼᱟ᱾ ᱛᱚ ᱚᱱᱟᱜᱮ ᱠᱟᱛᱷᱟ ᱫᱚ ᱟᱵᱚ ᱵᱚᱱ ᱟᱸᱜᱚᱪ ᱢᱟ, ᱚᱱᱟ ᱞᱮᱠᱟᱛᱮ ᱵᱚᱱ ᱛᱟᱲᱟᱢ ᱢᱟ ᱟᱨ ᱚᱞ ᱪᱤᱠᱤ ᱵᱚᱱ ᱫᱩᱞᱟᱹᱲ ᱢᱟ, ᱚᱞ ᱪᱤᱠᱤ ᱵᱚᱱ ᱫᱩᱞᱟᱹᱲᱟ, ᱚᱞ ᱪᱤᱠᱤ ᱵᱚᱱ ᱪᱷᱟᱲᱟᱣ ᱢᱟ᱾ ᱚᱱᱟᱜᱮ ᱢᱟᱨᱟᱝ ᱠᱟᱛᱷᱟ ᱠᱟᱱᱟ᱾ ᱜᱩᱨᱩ ᱜᱚᱢᱠᱮᱭᱟᱜ ᱥᱮᱵᱟ ᱫᱚ ᱟᱡ ᱫᱚ ᱵᱟᱭ ᱢᱮᱱᱮᱜᱼᱟ, ᱤᱧ ᱫᱚ ᱫᱷᱩᱯ ᱫᱷᱩᱬᱟᱹ ᱛᱮ ᱪᱮ ᱱᱚᱣᱟ ᱵᱟᱦᱟ ᱢᱟᱞᱟ ᱛᱮ ᱥᱮᱵᱟᱭᱤᱧ ᱯᱮ, ᱢᱟᱞᱟᱧ, ᱫᱷᱩᱯᱤᱧ ᱯᱮ, ᱵᱟᱦᱟ ᱢᱟᱞᱟ ᱛᱮ ᱵᱟᱦᱟᱧ ᱯᱮ, ᱮᱢᱟᱱᱤᱧ ᱯᱮ, ᱟᱡ ᱫᱚ ᱵᱟᱭ ᱠᱷᱚᱡᱽ ᱠᱟᱱᱟ᱾ ᱟᱡ ᱫᱚ ᱢᱤᱫᱴᱟᱝ ᱱᱚᱣᱟ ᱜᱮ ᱢᱮᱱᱟᱭ, ᱟᱢ ᱡᱟᱦᱟᱸ ᱛᱤᱱᱟᱹᱜ ᱮᱢ ᱫᱟᱲᱮᱭᱟᱜᱼᱟ, ᱟᱯᱮ ᱚᱲᱟᱜ ᱦᱚᱲ ᱪᱮᱫᱚᱜ ᱥᱟᱶ ᱥᱟᱶᱛᱮ ᱵᱟᱦᱨᱮ ᱨᱤᱱ ᱦᱚᱲ ᱢᱚᱴᱮ 10 ᱦᱚᱲ ᱪᱮᱫ ᱟᱠᱚ ᱢᱮ, ᱵᱟᱪᱮ ᱵᱟ? ᱟᱯᱮ ᱱᱚᱣᱟ ᱠᱟᱛᱷᱟ ᱯᱮ ᱞᱟᱹᱭ ᱟᱠᱟᱫ ᱞᱮᱭᱟ, ᱜᱩᱨᱩ ᱜᱚᱢᱠᱮ ᱱᱚᱣᱟᱭ ᱞᱟᱹᱭ ᱛᱟᱦᱮᱸᱫ, 10 ᱦᱚᱲ ᱜᱮ ᱟᱯᱮ ᱪᱮᱫ ᱟᱠᱚ ᱯᱮ, ᱵᱟᱥ ᱤᱱᱟᱹᱜ ᱠᱷᱟᱱ ᱜᱮ ᱜᱩᱨᱩ ᱜᱚᱢᱠᱮᱭᱟᱜ ᱟᱹᱰᱤ ᱢᱟᱨᱟᱝ ᱠᱟᱹᱢᱤ ᱠᱟᱜᱼᱟ ᱢᱮᱱᱛᱮ ᱟᱡ ᱜᱩᱨᱩ ᱜᱚᱢᱠᱮ ᱢᱮᱱᱟ, ᱤᱱᱟᱹᱜ ᱠᱷᱟᱱ ᱜᱮ ᱟᱹᱵᱤᱱ ᱜᱩᱨᱩ ᱜᱚᱢᱠᱮ ᱴᱷᱮᱱ ᱠᱷᱚᱱᱟᱜ ᱛᱷᱩᱢ ᱵᱤᱱ ᱧᱟᱢᱟ᱾ ᱤᱠᱷᱟᱹᱱ ᱟᱨ ᱢᱤᱫ ᱠᱟᱛᱷᱟ ᱞᱤᱧ ᱞᱟᱹᱭ ᱞᱟᱹᱭ ᱵᱤᱱ᱾ ᱯᱚᱛᱚᱵ ᱨᱮᱱᱟᱜ ᱢᱟᱱᱮ ᱫᱚ, ᱦᱮᱸ᱾ ᱢᱟᱱᱮ ᱦᱩᱭᱩᱜ ᱠᱟᱱᱟ, ᱢᱟᱹᱱᱢᱤ ᱫᱚ ᱱᱚᱣᱟ ᱫᱤᱥᱚᱢ ᱫᱚ ᱚᱠᱚᱭᱟᱜ ᱠᱟᱱᱟ? ᱵᱚᱸᱜᱟ ᱠᱚᱣᱟᱜ ᱫᱤᱥᱚᱢ ᱠᱟᱱᱟ᱾ ᱵᱚᱸᱜᱟ ᱠᱚᱣᱟᱜ ᱫᱤᱥᱚᱢ ᱠᱟᱱᱟ᱾ ᱪᱟᱸᱫᱚ ᱵᱚᱸᱜᱟ ᱫᱷᱟᱹᱨᱛᱤ ᱠᱟᱱᱟ᱾ ᱫᱷᱟᱹᱨᱛᱤ ᱠᱟᱱᱟ᱾ ᱟᱵᱚ ᱫᱚ ᱢᱟᱹᱱᱢᱤ ᱠᱚᱫᱚ ᱚᱠᱟ ᱨᱮ? ᱜᱮᱨ ᱨᱟᱲ ᱛᱮᱵᱚᱱ ᱟᱬᱜᱚ ᱟᱠᱟᱱᱟ᱾ ᱵᱟᱥ, ᱜᱮᱨ ᱨᱟᱲ ᱛᱮᱵᱚᱱ ᱟᱬᱜᱚ ᱟᱠᱟᱱᱟ᱾ ᱛᱚᱨᱮ ᱛᱩᱞ ᱫᱷᱟᱹᱨᱛᱤ ᱫᱤᱥᱚᱢ᱾ ᱫᱷᱟᱹᱨᱛᱤ ᱫᱤᱥᱚᱢ᱾ ᱦᱮᱸ᱾ ᱟᱨ ᱡᱤᱞᱤᱧ ᱰᱟᱦᱟᱨ ᱛᱮᱵᱚᱱ ᱨᱩᱣᱟᱹᱲ ᱠᱟᱱᱟ᱾ ᱵᱟᱥ, ᱵᱟᱥ, ᱵᱟᱥ᱾ ᱛᱤᱥ ᱦᱚᱸ ᱵᱟᱭ ᱧᱮᱞᱚᱜᱼᱟ᱾ ᱟᱹᱰᱤ ᱱᱟᱯᱟᱭ ᱠᱟᱛᱷᱟ ᱱᱤᱛᱚᱜ᱾ ᱟᱨ ᱡᱟᱦᱟᱸ ᱵᱚᱱ ᱛᱟᱦᱮᱱᱟ ᱜᱩᱨᱩ ᱰᱟᱦᱟᱨ ᱯᱟᱸᱡᱟ ᱠᱟᱛᱮ, ᱛᱤᱥ ᱦᱚᱸ ᱵᱟᱵᱚ ᱟᱲᱟᱜᱚᱜᱼᱟ᱾ ᱵᱟᱵᱚ ᱟᱲᱟᱜᱚᱜᱼᱟ, ᱵᱟᱥ, ᱵᱟᱥ᱾ ᱥᱟᱹᱨᱤ ᱠᱟᱛᱷᱟ ᱜᱮ, ᱵᱟᱦᱟ ᱥᱮᱨᱮᱧ ᱨᱮᱦᱚᱸ ᱱᱚᱣᱟ ᱠᱟᱛᱷᱟ ᱢᱮᱱᱟᱜᱼᱟ, ᱵᱚᱸᱜᱟ ᱵᱩᱨᱩ ᱫᱚᱠᱚ ᱟᱬᱜᱚ ᱨᱟᱠᱟᱵᱼᱟ ᱛᱚᱲᱮ ᱥᱩᱛᱟᱹᱢ ᱛᱮ, ᱢᱟᱹᱱᱢᱤ ᱫᱚᱵᱚᱱ ᱟᱬᱜᱚ ᱨᱟᱠᱟᱵᱼᱟ ᱜᱟᱹᱭ ᱰᱟᱦᱟᱨ ᱛᱮ, ᱟᱨ ᱟᱵᱚ ᱫᱚ ᱫᱷᱚᱨᱢᱚ ᱫᱤᱥᱚᱢ ᱛᱮᱵᱚᱱ ᱪᱟᱞᱟᱜᱼᱟ ᱡᱤᱞᱤᱧ ᱰᱟᱦᱟᱨ ᱛᱮ᱾ ᱛᱟᱦᱮᱱᱟᱵᱚᱱ ᱜᱩᱨᱩ ᱰᱟᱦᱟᱨ ᱞᱮᱠᱟᱛᱮ᱾ ᱵᱟ, ᱡᱩᱫᱤ ᱟᱵᱚ ᱵᱷᱟᱹᱞᱟᱹᱭ ᱰᱟᱦᱟᱨ ᱨᱮ ᱛᱟᱦᱮᱱ ᱥᱟᱱᱟ ᱵᱚᱱᱟ, ᱱᱟᱯᱟᱭ ᱡᱤᱭᱚᱱ ᱠᱷᱟᱸᱰᱟᱣ ᱥᱟᱱᱟ ᱵᱚᱱᱟ, ᱮᱱᱠᱷᱟᱱ ᱜᱩᱨᱩ ᱠᱚᱣᱟᱜ ᱰᱟᱦᱟᱨ ᱟᱨ ᱵᱟᱝᱠᱷᱟᱱ ᱜᱩᱨᱩ ᱰᱟᱦᱟᱨ ᱟᱸᱡᱚᱢ ᱠᱟᱛᱮ ᱢᱟᱱᱟᱣ ᱵᱟᱛᱟᱣ ᱠᱟᱛᱮ ᱵᱚᱱ ᱛᱟᱦᱮᱱᱟ᱾ ᱟᱫᱚ ᱢᱟ ᱱᱚᱜᱼᱚᱭ ᱟᱹᱰᱤ ᱱᱟᱯᱟᱭ ᱠᱟᱛᱷᱟ ᱠᱤᱱ ᱞᱟᱹᱭ ᱟᱸᱡᱚᱢᱟᱜ ᱵᱚᱱᱟ ᱢᱩᱪᱟᱹᱫ ᱨᱮ᱾ ᱟᱫᱚ ᱢᱩᱪᱟᱹᱫ ᱨᱮ ᱵᱟᱱᱟ ᱦᱚᱲ ᱱᱚᱜᱼᱚᱭ ᱵᱟᱵᱟ ᱛᱟᱹᱠᱤᱱ ᱥᱟᱶᱛᱮ ᱵᱤᱫᱟᱹᱭ ᱞᱤᱧ ᱦᱟᱛᱟᱣᱟ᱾ ᱢᱟ ᱡᱚᱦᱟᱨ ᱜᱮ᱾